ᱥᱟᱹᱨᱟᱹᱭᱠᱮᱞᱟ ᱨᱮᱜᱮ ᱵᱩᱰᱷᱟᱹᱱ ᱢᱟᱨᱰᱤ ᱟᱨ ᱱᱚᱨᱮᱱᱫᱨᱚ ᱦᱮᱢᱵᱨᱚᱢ, ᱥᱮᱸᱜᱮᱞ ᱞᱤᱰᱟᱨ ᱦᱚᱸ ᱥᱴᱤᱞ ᱠᱳᱢᱯᱟᱱᱤ ᱨᱮᱠᱤᱱ ᱠᱟᱹᱢᱤᱭᱟ, ᱟᱫᱚ ᱠᱤᱱ ᱛᱟᱦᱮᱸᱭᱟ᱾ ᱟᱫᱚ ᱟᱯᱮ ᱠᱚᱯᱮ ᱧᱟᱯᱟᱢ ᱞᱮᱱᱠᱷᱟᱱ ᱴᱟᱭᱤᱢ ᱯᱟᱥ ᱦᱚᱸ ᱦᱩᱭᱩᱜᱼᱟ ᱟᱨ ᱜᱟᱞᱢᱟᱨᱟᱣ ᱠᱚ᱾ ᱟᱫᱚ ᱜᱳᱯᱟᱞ ᱢᱟᱹᱡᱷᱤ ᱢᱮᱱ ᱠᱮᱜᱼᱟ, ᱴᱷᱤᱠ ᱜᱮᱭᱟ, ᱟᱫᱚ ᱵᱩᱰᱷᱟᱹᱱ ᱫᱚ ᱜᱳᱯᱟᱞᱟᱜ ᱱᱚᱢᱵᱚᱨ ᱣᱟᱴᱥᱮᱯ ᱨᱤᱧ ᱵᱷᱮᱡᱟ ᱟᱠᱟᱫᱮᱭᱟ᱾ ᱟᱫᱚ ᱜᱳᱯᱟᱞ ᱢᱟᱹᱡᱷᱤ ᱟᱵᱚ ᱠᱚᱭ ᱜᱚᱲᱚᱣᱟᱫ ᱵᱚᱱ ᱛᱟᱦᱮᱸᱫ, ᱚᱱᱟ ᱦᱤᱥᱟᱹᱵ ᱛᱮ ᱱᱤᱛ ᱨᱟᱩᱨᱠᱮᱞᱟ ᱨᱮ ᱢᱮᱱᱟᱭᱟ᱾ ᱡᱟᱦᱟᱱ ᱠᱟᱹᱢᱤ ᱠᱚ ᱛᱟᱭ ᱵᱟᱹᱱᱩᱜᱼᱟ, ᱛᱚ ᱚᱸᱰᱮ ᱦᱚᱸ ᱟᱡᱟᱜ ᱜᱚᱲᱚ ᱵᱚ ᱦᱟᱛᱟᱣ ᱫᱟᱲᱮᱭᱟᱜᱼᱟ᱾ ᱱᱚᱣᱟ ᱜᱮ ᱨᱤᱯᱳᱨᱴ᱾ ᱟᱨ ᱠᱤᱥᱟᱱᱜᱚᱸᱡᱽ ᱨᱮ ᱦᱚᱞᱟ ᱢᱤᱫᱴᱟᱝ ᱨᱤᱯᱳᱨᱴ ᱦᱮᱡ ᱮᱱᱟ ᱡᱩᱢ ᱨᱮ, ᱡᱮ ᱥᱚᱛᱭᱚᱵᱤᱨ ᱢᱩᱨᱢᱩ ᱯᱟᱞᱮ ᱧᱩᱛᱩᱢ, ᱟᱫᱚ ᱩᱱᱤ ᱫᱚᱧ ᱴᱷᱤᱠᱟᱹᱭᱮ ᱠᱟᱱᱟ, ᱩᱱᱤ ᱟᱵᱚᱣᱟᱜ ᱠᱟᱹᱢᱤ ᱨᱮ ᱯᱩᱨᱟᱹ ᱜᱚᱲᱚ ᱨᱮ ᱛᱟᱦᱮᱸ ᱠᱟᱱᱟ᱾ ᱟᱫᱚ ᱟᱹᱰᱤ ᱫᱩᱠ ᱨᱮᱭᱟᱜ ᱠᱟᱛᱷᱟ, ᱩᱱᱤ ᱠᱚ ᱢᱟᱨᱰᱟᱨ ᱠᱮᱫᱮᱭᱟ᱾ ᱢᱩᱫᱟᱭ ᱮᱢ ᱠᱟᱫ ᱟᱨ ᱱᱚᱣᱟ ᱟᱹᱰᱤ ᱵᱮᱥ ᱞᱮᱠᱟ ᱱᱮ ᱥᱟᱛ ᱨᱟᱡᱽ ᱨᱮ ᱞᱮᱠᱟ ᱵᱚᱱ ᱠᱟᱹᱢᱤ ᱟᱹᱜᱩ ᱠᱮᱫᱟ᱾ ᱥᱟᱨᱱᱟ ᱫᱷᱚᱨᱚᱢ ᱠᱳᱰ ᱞᱮᱱᱟ ᱦᱳᱜᱟ ᱫᱮᱱᱟ ᱦᱳᱜᱟ ᱵᱚᱱ ᱱᱟᱨᱟ ᱠᱮᱫᱟ᱾ ᱥᱟᱱᱛᱟᱲᱤ ᱯᱨᱚᱛᱷᱚᱢ ᱨᱟᱡᱽᱵᱷᱟᱥᱟ ᱡᱷᱟᱲᱠᱷᱚᱸᱰ ᱨᱮ ᱞᱟᱜᱟᱣ᱾ ᱟᱨ ᱱᱚᱜᱼᱚᱭ ᱥᱚᱥᱟᱥᱚᱱ ᱵᱮᱵᱚᱥᱛᱷᱟ ᱨᱮ ᱥᱩᱫᱷᱟᱹᱨ᱾ ᱟᱫᱚ ᱵᱮᱥ ᱞᱮᱠᱟ ᱛᱮᱜᱮ ᱪᱮᱥᱴᱟᱭᱮᱱᱟ ᱱᱚᱣᱟ ᱢᱟ ᱱᱤᱛ᱾ ᱟᱨ ᱯᱟᱥᱮᱡ ᱡᱟᱦᱟᱸ ᱛᱟᱠ ᱜᱚᱢᱠᱮᱭᱟᱜ ᱞᱮᱠᱟᱛᱮ ᱡᱚᱛᱚ ᱵᱤᱱᱫᱩ ᱞᱮᱠᱟᱛᱮ ᱱᱤᱛᱚᱜ ᱫᱚ ᱫᱷᱟᱹᱨᱛᱤ ᱡᱟᱠᱟᱛ ᱨᱮ ᱟᱵᱚ ᱯᱟᱹᱪ ᱜᱮ ᱦᱤᱡᱩᱜ ᱠᱟᱱᱟ᱾ ᱱᱤᱛ ᱟᱹᱛᱩ ᱫᱤᱥᱚᱢ ᱨᱮ ᱵᱟᱰᱟᱭᱚᱜ ᱟᱫᱚ ᱟᱨᱦᱚᱸ ᱛᱷᱟᱠᱟᱜᱼᱟ ᱢᱮᱱᱠᱷᱟᱱ ᱦᱩᱫᱤᱥ ᱛᱮ ᱰᱟᱠᱛᱟᱨ, ᱤᱧᱡᱤᱱᱤᱭᱟᱨ, ᱵᱩᱫᱽᱫᱷᱤᱡᱤᱵᱤ, ᱥᱴᱩᱰᱮᱱᱴ ᱥᱚᱸᱜᱮ ᱰᱟᱭᱨᱮᱠᱴ ᱧᱟᱯᱟᱢ ᱟᱨ ᱵᱩᱡᱷᱟᱹᱣ ᱦᱚᱪᱚ ᱠᱚ᱾ ᱞᱮᱠᱟ ᱟᱠᱚ ᱞᱟᱡ ᱨᱮᱜᱮ ᱟᱨ ᱥᱚᱢᱟᱡᱽ ᱨᱮ ᱵᱟᱠᱚ ᱫᱷᱮᱭᱟᱱᱟᱜ ᱠᱟᱱ, ᱟᱹᱰᱤ ᱫᱤᱱ ᱠᱷᱚᱱ ᱞᱟᱹᱭ ᱦᱤᱡᱩᱜ ᱠᱟᱱ ᱫᱚ ᱟᱵᱚᱨᱮᱱ ᱜᱮᱠᱚ ᱮᱲᱮ ᱟᱹᱜᱩ ᱟᱠᱟᱫ ᱠᱚᱣᱟ, ᱞᱟᱭᱤᱱ ᱜᱮ ᱡᱩᱫᱟᱹ ᱠᱚ ᱞᱟᱹᱭ ᱟᱹᱜᱩ ᱟᱠᱟᱫ ᱛᱮ ᱱᱤᱛ ᱥᱟᱹᱨᱤ ᱜᱮ ᱥᱤᱠᱪᱷᱟ ᱵᱤᱵᱷᱟᱜᱽ ᱨᱮᱦᱚᱸ ᱠᱷᱟᱹᱞᱤ ᱱᱚᱣᱟ ᱜᱮ ᱨᱚᱲᱚᱜ ᱠᱟᱱ ᱛᱟᱦᱮᱸ ᱠᱟᱱᱟ ᱡᱮ ᱵᱟᱵᱚᱱ ᱨᱟᱡᱽᱱᱤᱛᱤᱭᱟ᱾ ᱟᱨ ᱱᱩᱠᱩ ᱮᱠᱫᱚᱢ ᱟᱵᱚ ᱱᱤᱛᱚᱜ ᱟᱹᱛᱩ ᱨᱮ, ᱫᱤᱥᱚᱢ ᱨᱮ ᱱᱚᱣᱟ ᱜᱮ ᱱᱤᱛ ᱥᱚᱯᱚᱛ ᱨᱮ ᱦᱩᱭᱱᱟ᱾ ᱟᱨ ᱱᱤᱛ ᱢᱟᱹᱡᱷᱤ ᱵᱚᱱ ᱵᱚᱫᱚᱞ ᱠᱚᱣᱟ, ᱟᱹᱛᱩ ᱵᱚᱱ ᱵᱟᱧᱪᱟᱣᱟ, ᱦᱟᱺᱰᱤ ᱵᱚᱱ ᱥᱟᱦᱟᱭᱟ, ᱥᱚᱢᱟᱡᱽ ᱵᱚᱱ ᱞᱟᱦᱟᱭᱟ᱾ ᱱᱚᱣᱟ ᱮᱠᱫᱚᱢ ᱮᱠ ᱱᱚᱢᱵᱚᱨ ᱞᱮᱠᱟᱛᱮ ᱟᱹᱰᱤ ᱱᱤᱛᱚᱜ ᱵᱩᱡᱷᱟᱹᱣ ᱠᱟᱛᱮ ᱜᱚᱢᱠᱮᱭᱟᱜ ᱞᱮᱠᱟᱛᱮ ᱵᱮᱨᱮᱞ ᱫᱟᱜ ᱛᱮᱦᱚᱸ ᱪᱟᱹᱞᱩᱭᱮᱱᱟ᱾ ᱟᱨ ᱥᱟᱦᱮᱵᱽᱜᱚᱸᱡᱽ ᱵᱟᱨᱦᱟᱨᱟ ᱯᱨᱚᱠᱷᱚᱸᱰ ᱨᱮ ᱟᱡ ᱛᱮᱜᱮ ᱢᱤᱫᱴᱮᱡ ᱜᱟᱹᱠᱷᱩᱲᱤᱭᱟᱹ ᱟᱹᱞᱤᱧ ᱤᱧ ᱴᱷᱮᱱ ᱧᱟᱯᱟᱢ ᱮᱱᱟ᱾ ᱟᱨ ᱵᱟᱹᱧ ᱧᱮᱞ ᱟᱠᱟᱫ ᱛᱟᱦᱮᱸ ᱠᱟᱱᱟ᱾ ᱟᱫᱚᱭ ᱢᱮᱱᱫᱟ, ᱟᱞᱮ ᱫᱚ 90 ᱯᱚᱨᱤᱵᱟᱨ ᱨᱮ ᱱᱤᱛᱚᱜ ᱛᱷᱚᱲᱟ ᱜᱟᱱ ᱢᱤᱫ ᱵᱟᱨ ᱜᱮ ᱵᱟᱝ ᱵᱟᱠᱷᱟᱡ ᱵᱮᱨᱮᱞ ᱫᱟᱜ ᱪᱟᱹᱞᱩᱭᱮᱱ ᱛᱟᱞᱮᱭᱟ᱾ ᱟᱨ ᱡᱩᱢᱤᱫ ᱛᱷᱟᱱ ᱦᱚᱸ ᱟᱹᱰᱤ ᱵᱮᱥ᱾ ᱩᱱᱤ ᱞᱟᱜᱽᱵᱷᱟᱜᱽ ᱵᱚᱭᱮᱥ ᱤᱧ ᱞᱮᱠᱟ ᱛᱷᱚᱲᱟ ᱠᱚᱢ, ᱟᱨ ᱟᱹᱰᱤ ᱤᱧ ᱠᱩᱥᱤᱧ ᱟᱹᱭᱠᱟᱹᱣ ᱠᱮᱫᱟ᱾ ᱟᱨ ᱱᱤᱛᱚᱜ ᱫᱚ ᱥᱟᱱᱛᱟᱲ ᱯᱟᱨᱜᱟᱱᱟ ᱦᱚᱸ ᱱᱚᱣᱟ ᱱᱤᱛᱚᱜ ᱫᱚ ᱯᱩᱨᱟᱹ ᱵᱩᱡᱷᱟᱹᱣ ᱨᱮᱠᱚ ᱦᱮᱡ ᱮᱱᱟ᱾ ᱟᱫᱚ ᱢᱟ ᱤᱧ ᱥᱮᱫ ᱠᱷᱚᱡ ᱱᱤᱝᱠᱟ ᱞᱮᱠᱟᱜᱮ ᱜᱚᱢᱠᱮ ᱛᱟᱹᱠᱤᱱ ᱥᱚᱸᱜᱮ ᱡᱚᱲᱟᱣ ᱟᱠᱟᱱ ᱡᱚᱛᱚ ᱠᱚᱜᱮ ᱡᱚᱦᱟᱨ᱾ ᱢᱮᱱᱠᱷᱟᱱ ᱛᱷᱚᱲᱟ ᱤᱧ ᱫᱤᱥᱟᱹ ᱠᱮᱫ ᱥᱮᱸᱜᱮᱞ ᱯᱷᱳᱱ ᱨᱮ ᱛᱷᱚᱲᱟ ᱜᱟᱱ ᱵᱚᱱ ᱰᱷᱤᱞᱟᱹᱣ ᱮᱫᱟ, ᱚᱱᱟ ᱜᱚᱢᱠᱮ ᱦᱚᱸ ᱢᱮᱱ ᱟᱹᱜᱩ ᱟᱠᱟᱫ ᱛᱟᱵᱚᱱᱟ ᱱᱤᱭᱟᱹ᱾ ᱦᱮᱸ, ᱟᱫᱚ ᱢᱟ ᱚᱱᱟ ᱟᱞᱚᱯᱮ ᱛᱷᱟᱠᱟᱜᱼᱟ᱾ ᱟᱨ ᱱᱚᱣᱟ ᱫᱚ ᱵᱟᱨᱭᱟ ᱡᱤᱱᱤᱥ ᱫᱚ ᱟᱹᱰᱤ ᱡᱟᱹᱥᱛᱤ ᱫᱷᱮᱭᱟᱱ ᱦᱩᱭᱩᱜ ᱜᱮᱭᱟ᱾ ᱟᱫᱚ ᱮᱱᱮ ᱛᱷᱚᱲᱟ ᱟᱵᱚ ᱨᱮᱦᱚᱸ ᱨᱮᱡᱤᱥᱴᱨᱮᱥᱚᱱ ᱞᱮᱠᱟᱛᱮ ᱟᱹᱰᱤ ᱢᱚᱡᱽ ᱵᱟᱝ ᱟᱹᱭᱠᱟᱹᱜ ᱠᱟᱱᱟ᱾ ᱟᱫᱚ ᱢᱟ ᱱᱮ ᱱᱤᱭᱟᱹ ᱠᱚ ᱜᱮ ᱡᱚᱛᱚ ᱜᱮ ᱤᱧ ᱥᱮᱫ ᱠᱷᱚᱱ ᱢᱟ ᱥᱮᱸᱜᱮᱞ ᱡᱚᱦᱟᱨ᱾ ᱢᱟ ᱠᱟᱛᱷᱟ ᱫᱚ ᱛᱤᱱᱟᱹᱜ ᱟᱸᱡᱚᱢ ᱛᱤᱭᱳᱜ ᱞᱮᱱᱟ ᱵᱟᱝ, ᱢᱳᱦᱚᱱ ᱜᱚᱢᱠᱮ, ᱢᱟ ᱡᱚᱦᱟᱨ᱾ ᱦᱳᱭ, ᱟᱸᱡᱚᱢ ᱮᱱᱟ᱾ ᱴᱷᱤᱠ ᱜᱮᱭᱟ, ᱢᱚᱫᱚᱱ ᱜᱚᱢᱠᱮ, ᱟᱹᱰᱤ ᱥᱟᱨᱦᱟᱣ᱾ ᱱᱩᱭ ᱜᱚᱢᱠᱮ ᱦᱚᱸ ᱦᱚᱞᱟ ᱫᱚᱭ ᱛᱟᱦᱮᱸ ᱠᱟᱱ ᱜᱮᱭᱟ, ᱧᱩᱛᱩᱢ ᱠᱚ ᱦᱟᱸᱜ ᱵᱟᱹᱧ ᱫᱤᱥᱟᱹ ᱧᱚᱜ ᱤᱭᱟᱹ ᱞᱮᱫ ᱛᱟᱠᱚᱣᱟ, ᱚᱱᱟ ᱞᱟᱹᱜᱤᱫ ᱤᱠᱟᱹ᱾ ᱟᱫᱚ ᱱᱚᱝᱠᱟ ᱜᱮ ᱠᱟᱛᱷᱟ ᱠᱚ ᱵᱤᱪᱟᱹᱨ ᱠᱚᱵᱚᱱ ᱫᱚᱦᱚᱭ ᱢᱟ᱾ ᱟᱨ ᱥᱟᱞᱟᱜ ᱛᱮ ᱡᱟᱦᱟᱸ ᱟᱥᱟᱢ ᱨᱮ ᱡᱟᱦᱟᱸ ᱟᱵᱚ ᱯᱨᱳᱜᱨᱟᱢ ᱪᱟᱞᱟᱜ ᱠᱟᱱ ᱛᱟᱵᱚᱱᱟ, ᱚᱱᱟ ᱟᱥᱟᱢ ᱥᱴᱮᱴ ᱨᱮᱱ ᱟᱨ ᱥᱟᱱᱟᱢ ᱱᱮᱛᱟ ᱠᱚ ᱛᱟᱵᱚᱱ ᱟᱹᱰᱤ ᱥᱟᱨᱦᱟᱣ, ᱟᱹᱰᱤ ᱵᱮᱥ ᱯᱨᱳᱜᱨᱟᱢ ᱠᱚ ᱦᱩᱭ ᱦᱚᱪᱚ ᱫᱟᱲᱮᱭᱟᱜ ᱠᱟᱱᱟ ᱟᱨ ᱦᱩᱭᱱᱟ᱾ ᱟᱨ ᱚᱸᱰᱮᱱᱤᱡ ᱵᱟᱝᱜᱟᱞ ᱯᱚᱱᱚᱛ ᱨᱮᱱ ᱯᱟᱨᱜᱟᱱᱟ ᱫᱷᱚᱱᱮᱥᱣᱚᱨ ᱦᱟᱸᱥᱫᱟ ᱦᱚᱸᱭ ᱪᱟᱞᱟᱣ ᱟᱠᱟᱱᱟ᱾ ᱱᱟᱭᱛᱮ ᱱᱟᱯᱟᱭ ᱛᱮ ᱡᱟᱦᱟᱸ ᱯᱨᱳᱜᱨᱟᱢ ᱟᱨᱦᱚᱸ ᱢᱮᱱᱟᱜᱼᱟ, ᱚᱱᱟ ᱠᱚ ᱯᱚᱨᱤᱪᱟᱞᱚᱱᱟ ᱫᱟᱲᱮᱭᱟᱛᱟ ᱵᱚᱱ ᱢᱟ᱾ ᱱᱚᱣᱟ ᱞᱟᱹᱜᱤᱫ ᱦᱚᱸ ᱟᱵᱚ ᱯᱟᱦᱴᱟ ᱥᱮᱫ ᱠᱷᱚᱱ ᱥᱟᱨᱦᱟᱣ ᱢᱟ᱾ ᱯᱷᱩᱨᱜᱟᱹᱞ ᱢᱟᱨᱰᱤ, ᱟᱡ ᱫᱚ ᱡᱷᱤᱡ ᱠᱟᱜ ᱠᱚᱣᱟ ᱥᱮ ᱪᱮᱫ? ᱟᱫᱚ ᱛᱟᱵᱚᱱ ᱢᱟᱭᱤᱠ ᱵᱚᱱ ᱡᱷᱤᱡ ᱢᱟ, ᱟᱯᱟᱱ ᱟᱹᱯᱤᱱ ᱠᱟᱛᱷᱟ ᱵᱚᱱ ᱫᱚᱦᱚᱭ ᱢᱟ, ᱥᱟᱸᱜᱮ ᱱᱮᱛᱟ ᱠᱟᱱᱟ ᱵᱚᱱ᱾ ᱟᱨ ᱵᱮᱥ ᱵᱮᱥ ᱵᱤᱪᱟᱹᱨ ᱨᱤᱯᱳᱨᱴᱤᱝ ᱠᱚ, ᱡᱟᱦᱟᱸ ᱜᱨᱟᱥᱨᱩᱴ ᱨᱮᱱᱟᱜ ᱨᱤᱯᱳᱨᱴᱤᱝ ᱠᱚ ᱥᱟᱱᱟᱢᱟᱜ ᱠᱚᱵᱚᱱ ᱞᱟᱹᱭ ᱢᱟ᱾ ᱵᱟᱯᱮ ᱞᱟᱹᱭ ᱠᱟᱱᱛᱮ ᱱᱟᱥᱮᱭᱟᱜ ᱟᱨ ᱢᱤᱫᱴᱮᱡ ᱨᱤᱯᱳᱨᱴᱤᱝ ᱞᱮᱠᱟᱧ ᱱᱟᱥᱮᱧ ᱥᱚᱫᱚᱨ ᱧᱚᱜ ᱮᱫ ᱛᱟᱵᱚᱱᱟ᱾ ᱵᱤᱪᱟᱹᱨ ᱞᱮᱠᱟ ᱦᱚᱸ ᱱᱚᱜᱼᱚᱭ ᱟᱞᱮ ᱵᱟᱝᱜᱟᱞ ᱯᱚᱱᱚᱛ ᱨᱮ ᱢᱤᱫ CM, ᱢᱩᱠᱷᱭᱚᱢᱚᱱᱛᱨᱤ ᱢᱚᱢᱚᱛᱟ ᱵᱮᱱᱟᱨᱡᱤ ᱩᱲᱤᱥᱥᱟ ᱨᱮ, ᱩᱲᱤᱥᱥᱟ ᱵᱚᱰᱟᱨ, ᱡᱟᱦᱟᱸ ᱫᱚ ᱟᱵᱚ ᱫᱤᱜᱷᱟ, ᱱᱚᱰᱮ ᱪᱟᱞᱟᱣ ᱠᱟᱛᱮ ᱱᱩᱠᱩ ᱡᱚᱜᱚᱱᱱᱟᱛᱷ ᱢᱚᱱᱫᱤᱨ 500 ᱠᱳᱴᱤ ᱴᱟᱠᱟ ᱨᱮᱱᱟᱜ ᱯᱨᱚᱡᱮᱠᱴ ᱥᱟᱵ ᱠᱟᱛᱮ ᱠᱚ ᱩᱰᱟᱹᱣ ᱥᱟᱹᱜᱩᱱ ᱠᱮᱫᱟ ᱦᱤᱱᱫᱩ ᱠᱚᱣᱟᱜ᱾ ᱢᱮᱱᱠᱷᱟᱱ ᱟᱵᱚ ᱡᱟᱦᱟᱸ ᱡᱷᱟᱲᱠᱷᱚᱸᱰ ᱯᱚᱱᱚᱛ ᱨᱮ ᱦᱮᱢᱚᱱᱛ ᱥᱚᱨᱮᱱ ᱡᱟᱦᱟᱸ ᱡᱮᱮᱢᱮᱢ ᱯᱟᱨᱴᱤ, ᱱᱩᱭ ᱫᱚ ᱟᱵᱚᱨᱮᱱ ᱠᱟᱛᱮ ᱟᱨ ᱡᱟᱦᱟᱸ ᱥᱤᱫᱩ ᱢᱩᱨᱢᱩ ᱛᱟᱠᱚᱣᱟᱜ ᱡᱟᱦᱟᱸ ᱱᱮᱛᱨᱤᱛᱵ ᱫᱚ ᱡᱟᱦᱟᱸ ᱛᱤᱨ ᱠᱟᱢᱟᱱ, ᱱᱚᱣᱟ ᱥᱟᱢᱟᱝ ᱠᱟᱛᱮ ᱯᱩᱨᱟᱹ ᱡᱷᱟᱲᱠᱷᱚᱸᱰ ᱫᱤᱥᱚᱢᱮ ᱞᱩᱴ ᱠᱮᱫᱟ᱾ ᱟᱨ ᱱᱩᱭ ᱢᱟᱨᱟᱝ ᱵᱩᱨᱩ ᱦᱚᱸᱭ ᱟᱹᱠᱷᱨᱤᱧ ᱩᱛᱟᱹᱨ ᱠᱮᱫᱮ ᱛᱟᱵᱚᱱᱟ᱾ ᱟᱫᱚ ᱱᱚᱜᱼᱚ ᱱᱚᱰᱮ ᱦᱚᱸ ᱟᱹᱰᱤ ᱢᱟᱨᱟᱝ ᱢᱤᱫᱴᱮᱡ ᱯᱟᱨᱛᱷᱚᱠᱠᱚ, ᱡᱮ ᱫᱤᱠᱩ ᱫᱚ ᱟᱵᱚ ᱥᱟᱦᱮᱵ ᱮ ᱞᱟᱹᱭ ᱞᱮᱠᱟ, ᱫᱤᱠᱩ ᱫᱚᱠᱚ ᱨᱟᱡᱽᱱᱤᱛᱤ ᱟᱠᱚᱣᱟᱜ ᱥᱚᱢᱟᱡᱽ ᱵᱟᱧᱪᱟᱣ ᱞᱟᱹᱜᱤᱫ, ᱟᱠᱚᱣᱟᱜ ᱡᱟᱹᱛᱤ ᱵᱟᱧᱪᱟᱣ ᱞᱟᱹᱜᱤᱫ, ᱟᱠᱚᱣᱟᱜ ᱚᱥᱛᱤᱛᱛᱚ ᱤᱫᱤ ᱠᱟᱛᱮ ᱠᱚ ᱨᱟᱡᱽᱱᱤᱛᱤᱭᱟ᱾ ᱟᱨ ᱟᱵᱚᱨᱮᱱ ᱡᱟᱦᱟᱸ ᱛᱤᱱᱟᱹᱜ ᱱᱩᱠᱩ ᱢᱮᱱᱟᱜ ᱠᱚᱣᱟ, ᱱᱩᱠᱩ ᱫᱚ ᱟᱫᱚ ᱟᱵᱚ ᱜᱚᱜᱚᱡ ᱟᱨ ᱥᱚᱢᱟᱡᱽ, ᱡᱟᱹᱛᱤ, ᱫᱷᱚᱨᱚᱢ, ᱦᱟᱥᱟ ᱵᱷᱟᱥᱟ ᱜᱚᱜᱚᱡ ᱞᱟᱹᱜᱤᱫ ᱠᱚ ᱨᱟᱡᱽᱱᱤᱛᱤᱭᱮᱫᱟ᱾ ᱛᱚ ᱠᱚᱢ ᱠᱟᱛᱮ ᱨᱮᱦᱚᱸ ᱟᱵᱚ ᱡᱷᱟᱲᱠᱷᱚᱸᱰ ᱯᱚᱱᱚᱛ ᱦᱳᱠ, ᱵᱟᱹᱠᱤ ᱯᱚᱱᱚᱛ ᱦᱳᱠ, ᱱᱚᱣᱟ ᱪᱮᱛᱟᱱ ᱨᱮᱦᱚᱸ ᱟᱵᱚ ᱵᱤᱪᱟᱹᱨ ᱥᱮ ᱱᱩᱠᱩ ᱠᱚ ᱛᱟᱞᱟᱨᱮ ᱵᱟᱪᱷᱟᱣ ᱞᱟᱹᱠᱛᱤ ᱠᱟᱱᱟ᱾ ᱟᱵᱚ ᱵᱟᱵᱚᱱ ᱵᱟᱪᱷᱟᱣ ᱫᱟᱲᱮᱭᱟᱜ ᱠᱟᱱᱟ, ᱱᱤᱭᱟᱹ ᱫᱚ ᱟᱹᱰᱤ ᱢᱟᱨᱟᱝ, ᱟᱵᱚ ᱠᱚ ᱛᱟᱞᱟᱨᱮ ᱟᱹᱰᱤ ᱢᱟᱨᱟᱝ ᱵᱮᱛᱤᱠᱨᱚᱢ ᱟᱨ ᱟᱹᱰᱤ ᱢᱟᱨᱟᱝ ᱥᱟᱱᱛᱟᱲ ᱥᱚᱢᱟᱡᱽ ᱨᱮ ᱡᱟᱱᱟᱢ ᱠᱟᱛᱮ ᱯᱟᱞᱮᱱ ᱟᱵᱚ ᱫᱚ ᱵᱮᱨᱛᱷᱚ ᱜᱮ ᱚᱱᱠᱟ ᱵᱩᱡᱷᱟᱹᱜ ᱠᱟᱱᱟ᱾ ᱛᱚ ᱴᱷᱤᱠ ᱜᱮᱭᱟ, ᱢᱟ ᱟᱹᱰᱤ ᱜᱟᱱ ᱢᱟᱭᱤᱠ ᱯᱮ ᱡᱷᱤᱡ ᱠᱮᱫ ᱛᱟᱵᱚᱱᱟ᱾ ᱦᱟᱨᱤ ᱢᱩᱨᱢᱩ, ᱠᱟᱛᱷᱟᱢ ᱫᱚᱦᱚᱭ ᱛᱟᱵᱚᱱᱟ᱾ ᱦᱚᱸ, ᱢᱟ ᱱᱚᱜᱼᱚᱭ ᱡᱚᱦᱟᱨ ᱜᱮ᱾ ᱟᱫᱚ ᱱᱚᱣᱟ ᱮᱭᱟᱭ ᱯᱚᱱᱚᱛ ᱨᱮ ᱡᱟᱦᱟᱸ ᱛᱤᱱᱟᱹᱜ ᱥᱮᱸᱜᱮᱞ ᱠᱟᱹᱢᱤᱭᱟᱹ ᱵᱚᱱ ᱡᱚᱯᱲᱟᱣ ᱟᱠᱟᱱ, ᱥᱟᱱᱟᱢ ᱠᱚ ᱥᱮᱸᱜᱮᱞ ᱡᱚᱦᱟᱨ᱾ ᱟᱫᱚ ᱱᱚᱜᱼᱚᱭ ᱥᱟᱹᱨᱤᱜᱮ ᱡᱟᱦᱟᱸ ᱜᱚᱢᱠᱮ ᱞᱟᱹᱭ ᱠᱮᱫ ᱛᱟᱵᱚᱱᱟ, ᱱᱚᱜᱼᱚᱭ ᱫᱤᱜᱷᱟ ᱨᱮ ᱯᱚᱥᱪᱤᱢ ᱵᱚᱝᱜᱟᱞ ᱨᱮᱱ ᱢᱩᱠᱠᱷᱚ ᱢᱚᱱᱛᱨᱤ ᱱᱚᱰᱮ ᱢᱚᱱᱫᱤᱨ ᱮ ᱵᱮᱱᱟᱣ ᱦᱚᱪᱚ ᱠᱮᱫᱟ ᱟᱹᱰᱤ ᱰᱷᱮᱨ ᱴᱟᱠᱟ ᱛᱮ᱾ ᱛᱚ ᱟᱨ ᱟᱵᱚᱭᱤᱡ ᱢᱟ ᱢᱩᱠᱠᱷᱚ ᱢᱚᱱᱛᱨᱤ ᱦᱮᱢᱚᱱᱛᱚ ᱥᱚᱨᱮᱱ ᱢᱟ ᱢᱟᱨᱟᱝ ᱵᱩᱨᱩ ᱦᱚᱸ ᱟᱹᱠᱷᱨᱤᱧ ᱠᱮᱫᱮᱭᱟᱭ᱾ ᱟᱨ ᱚᱱᱟ ᱨᱮᱱᱟᱜ ᱵᱤᱪᱟᱹᱨ ᱜᱮ ᱱᱤᱛᱚᱜ ᱫᱷᱟᱹᱵᱤᱡ ᱦᱚᱸ ᱟᱹᱛᱩ ᱫᱤᱥᱚᱢ ᱨᱮᱱ ᱦᱚᱲ ᱴᱷᱮᱱ ᱵᱟᱠᱚ ᱵᱟᱰᱟᱭᱟ᱾ ᱱᱚᱜᱼᱚ ᱱᱚᱝᱠᱟ᱾ ᱟᱨ ᱱᱚᱰᱮ ᱡᱟᱦᱟᱸ ᱛᱤᱱᱟᱹᱜ ᱵᱟᱝᱜᱟᱞ ᱨᱮᱫᱚ ᱱᱚᱜᱼᱚᱭ ᱵᱟᱝᱜᱟᱞᱤ ᱞᱟᱹᱜᱤᱫ ᱛᱮ ᱟᱹᱰᱤᱜᱟᱱ ᱱᱚᱜᱼᱚᱭ ᱠᱷᱚᱨᱪᱟ ᱠᱟᱛᱮ ᱱᱚᱣᱟ ᱵᱮᱱᱟᱣ ᱠᱮᱫᱟᱭ᱾ ᱚᱱᱟ ᱫᱚ ᱥᱟᱹᱨᱤᱜᱮ᱾ ᱟᱫᱚ ᱟᱵᱚ ᱟᱹᱫᱤᱵᱟᱹᱥᱤ ᱢᱩᱫᱽ ᱨᱮᱫᱚ ᱱᱚᱝᱠᱟᱱ ᱵᱤᱪᱟᱹᱨ ᱦᱚᱸ ᱵᱟᱭ ᱯᱟᱞᱟᱜ ᱠᱟᱱᱟ ᱟᱨ ᱨᱚᱲ ᱦᱚᱸ ᱵᱟᱭ ᱨᱟᱠᱟᱵ ᱠᱟᱱᱟ᱾ ᱟᱨ ᱧᱮᱞ ᱛᱮᱦᱚᱸ ᱵᱟᱭ ᱪᱮᱫᱚᱜ ᱠᱟᱱᱟ᱾ ᱟᱪᱪᱷᱟ, ᱱᱤᱭᱟᱹ ᱦᱩᱭᱱᱟ᱾ ᱟᱨ ᱛᱮᱦᱮᱧ ᱫᱚ ᱟᱹᱞᱤᱧ ᱱᱚᱜᱼᱚᱭ ᱫᱷᱚᱱᱮᱥᱣᱚᱨ ᱢᱩᱨᱢᱩ ᱟᱥᱟᱢᱮ ᱪᱟᱞᱟᱣ ᱞᱮᱱᱟ, ᱚᱸᱰᱮ ᱠᱷᱚᱱ ᱧᱤᱫᱟᱹ ᱨᱩᱣᱟᱹᱲ ᱟᱹᱞᱤᱧ ᱴᱷᱮᱱ ᱛᱟᱦᱮᱸᱭᱮᱱᱟ᱾ ᱟᱫᱚ ᱟᱹᱞᱤᱧ ᱜᱟᱯᱟᱞᱢᱟᱨᱟᱣ ᱵᱟᱲᱟ ᱠᱟᱛᱮ ᱥᱮᱸᱜᱮᱞ ᱚᱵᱷᱤᱡᱟᱱ ᱛᱟᱞᱟ ᱞᱟᱹᱜᱤᱫ ᱛᱮ ᱦᱟᱥᱟ ᱵᱷᱟᱥᱟ ᱡᱟᱹᱛᱤ ᱫᱷᱚᱨᱚᱢ ᱤᱫᱤ ᱠᱟᱛᱮ, ᱟᱫᱚ ᱟᱹᱰᱤ ᱥᱟᱨᱦᱟᱣ᱾ ᱩᱱᱤ ᱚᱸᱰᱮᱭ ᱞᱟᱹᱭᱫᱟ ᱡᱮ ᱟᱥᱟᱢ ᱯᱚᱱᱚᱛ ᱨᱮ ᱪᱟᱞᱟᱣ ᱠᱟᱛᱮ ᱟᱹᱰᱤ ᱜᱟᱱ ᱦᱚᱲ ᱠᱚ ᱡᱟᱣᱨᱟ ᱞᱮᱱᱟ ᱟᱨ ᱥᱮᱸᱜᱮᱞᱟᱜ ᱵᱤᱪᱟᱹᱨ ᱮᱢ ᱠᱟᱛᱮ ᱟᱹᱰᱤ ᱵᱮᱥ ᱠᱚ ᱵᱩᱡᱷᱟᱹᱣ ᱠᱮᱫᱟ, ᱠᱚ ᱟᱯᱱᱟᱨ ᱠᱮᱫᱟ᱾ ᱛᱚ ᱱᱚᱝᱠᱟ ᱜᱮ ᱢᱟᱱᱮ ᱱᱚᱰᱮ ᱵᱟᱝᱜᱟᱞ ᱯᱚᱱᱚᱛ ᱠᱷᱚᱱ ᱪᱟᱞᱟᱣ ᱠᱟᱛᱮ ᱟᱥᱟᱢ ᱨᱮ ᱱᱚᱣᱟ ᱵᱤᱪᱟᱹᱨ, ᱟᱵᱚᱣᱟᱜ ᱥᱮᱸᱜᱮᱞ ᱵᱤᱪᱟᱹᱨ ᱤᱫᱤ ᱠᱟᱛᱮ ᱚᱸᱰᱮᱱ ᱦᱚᱲ ᱩᱛᱥᱟᱦᱚ ᱡᱳᱜᱽᱫᱟᱱ ᱢᱟᱨᱟᱝ ᱟᱵᱚ ᱵᱟᱝᱜᱟᱞ ᱨᱮᱦᱚᱸ ᱱᱚᱝᱠᱟ ᱜᱮ ᱡᱚᱛᱚ ᱡᱮᱞᱟ ᱠᱚᱨᱮ ᱜᱮ ᱱᱚᱜᱼᱚᱭ ᱦᱩᱭ ᱤᱫᱤᱜ ᱠᱟᱱᱟ᱾ ᱱᱚᱰᱮ ᱢᱟᱞᱫᱟ ᱨᱮᱦᱚᱸ ᱱᱚᱣᱟ 10 ᱛᱟᱹᱨᱤᱠᱷ ᱥᱟᱨᱱᱟ ᱫᱷᱚᱨᱚᱢ ᱡᱚᱱᱚᱡᱟᱜᱚᱨᱚᱱ ᱦᱩᱭᱩᱜᱼᱟ ᱥᱚᱵᱷᱟ᱾ ᱱᱚᱣᱟ ᱨᱮᱦᱚᱸ ᱱᱚᱜᱼᱚᱭ ᱦᱟᱵᱤᱵᱽᱯᱩᱨ ᱵᱟᱢᱚᱱᱜᱳᱞᱟ ᱵᱞᱚᱠ ᱟᱹᱞᱤᱧ ᱡᱳᱜᱟᱡᱳᱜᱽ ᱠᱟᱛᱮ ᱞᱤᱧ ᱦᱟᱛᱟᱣ ᱠᱮᱫᱟ ᱡᱮ ᱱᱚᱰᱮ ᱟᱵᱚ ᱡᱟᱦᱟᱸ ᱛᱤᱱᱟᱹᱜ ᱥᱮᱸᱜᱮᱞ ᱠᱟᱹᱢᱤᱭᱟᱹ ᱢᱮᱱᱟᱜ ᱠᱚᱣᱟ ᱱᱩᱠᱩ ᱠᱚ ᱥᱚᱸᱜᱮ ᱦᱚᱸ ᱡᱳᱜᱟᱡᱳᱜᱽ ᱠᱟᱛᱮ ᱟᱵᱚ ᱚᱸᱰᱮ ᱡᱟᱛᱮ ᱵᱚᱱ ᱪᱟᱞᱟᱣ ᱫᱟᱲᱮᱭᱟᱜ ᱱᱚᱝᱠᱟᱱᱟᱜ ᱜᱟᱯᱟᱞᱢᱟᱨᱟᱣ᱾ ᱟᱨ ᱤᱱᱟᱹ ᱥᱟᱶᱛᱮ ᱱᱚᱜᱼᱚᱭ ᱟᱵᱚ ᱢᱟ ᱞᱟᱜᱟᱛᱟᱨ ᱜᱮᱵᱚᱱ ᱮᱭᱟᱭ ᱯᱚᱱᱚᱛ ᱨᱮ ᱱᱚᱣᱟ ᱥᱮᱸᱜᱮᱞᱟᱜ ᱵᱤᱪᱟᱹᱨ ᱯᱷᱟᱭᱱᱟᱞ ᱞᱟᱹᱜᱤᱫ ᱛᱮ ᱠᱩᱨᱩᱢᱩᱴᱩ ᱨᱮ ᱢᱮᱱᱟᱜ ᱵᱚᱱᱟ᱾ ᱟᱨ ᱥᱟᱨᱱᱟ ᱫᱷᱚᱨᱚᱢ ᱠᱳᱰ, ᱨᱟᱡᱽ ᱵᱷᱟᱥᱟ, ᱱᱚᱣᱟ ᱫᱚ ᱡᱟᱣ ᱦᱤᱞᱳᱜ ᱜᱮ ᱟᱵᱚ ᱵᱚᱱ ᱴᱟᱪ ᱤᱫᱤᱭᱟᱜ ᱠᱟᱱᱟ, ᱡᱟᱛᱮ ᱱᱚᱣᱟ ᱠᱟᱛᱷᱟ ᱫᱤᱥᱚᱢ ᱨᱮ ᱡᱟᱦᱟᱸ ᱛᱤᱱᱟᱹᱜ ᱦᱚᱲ ᱵᱟᱠᱚ ᱪᱮᱫ ᱟᱠᱟᱫ ᱛᱟᱦᱮᱱᱟ, ᱱᱤᱛᱚᱜ ᱚᱱᱟ ᱵᱚᱱ ᱵᱟᱰᱟᱭ ᱦᱚᱪᱚᱭᱮᱫ ᱠᱚᱣᱟ᱾ ᱡᱟᱜᱚᱨᱚᱱ, ᱡᱚᱱᱚᱡᱟᱜᱚᱨᱚᱱ ᱦᱩᱭᱩᱜ ᱠᱟᱱᱟ᱾ ᱟᱫᱚ ᱚᱱᱠᱟᱛᱮ ᱢᱤᱫ ᱫᱤᱱ ᱦᱤᱞᱳᱜ ᱫᱚ ᱡᱟᱹᱨᱩᱲ ᱟᱵᱚ ᱠᱟᱢᱭᱟᱵ ᱦᱩᱭᱩᱜ ᱛᱟᱵᱚᱱᱟ᱾ ᱟᱨ ᱱᱤᱛᱚᱜ ᱵᱷᱟᱨᱚᱛ ᱥᱚᱨᱠᱟᱨ ᱡᱚᱱᱚᱜᱚᱱᱚᱱᱟ ᱨᱮᱦᱚᱸ ᱡᱟᱹᱛᱤ ᱞᱮᱠᱟᱛᱮ ᱡᱟᱦᱟᱸ ᱡᱚᱱᱚᱜᱚᱱᱚᱱᱟᱭ ᱨᱚᱲ ᱨᱟᱠᱟᱵ ᱟᱠᱟᱫᱼᱟ, ᱩᱪᱷᱟᱹᱱ ᱟᱠᱟᱫᱼᱟ᱾ ᱟᱫᱚ ᱟᱵᱚ ᱡᱟᱦᱟᱸ ᱛᱤᱱᱟᱹᱜ ᱵᱚᱱ ᱫᱟᱲᱮᱭᱟᱜᱼᱟ, ᱚᱱᱟ ᱡᱟᱹᱛᱤ ᱞᱮᱠᱟᱛᱮ ᱵᱚᱱ ᱡᱚᱱᱚᱜᱚᱱᱚᱱᱟ ᱚᱞᱟᱵᱚᱱ᱾ ᱚᱱᱠᱟᱱ ᱡᱟᱭᱜᱟ ᱛᱟᱦᱮᱱ ᱠᱷᱟᱡ ᱥᱟᱨᱱᱟ ᱫᱷᱚᱨᱚᱢ ᱵᱚᱱ ᱚᱞᱟ᱾ ᱟᱫᱚ ᱴᱷᱤᱠ ᱜᱮᱭᱟ, ᱱᱤᱭᱟᱹ ᱠᱚ ᱠᱟᱛᱷᱟ ᱟᱹᱞᱤᱧ ᱵᱤᱪᱟᱹᱨ ᱞᱮᱠᱟᱛᱮ, ᱨᱤᱯᱳᱨᱴ ᱞᱮᱠᱟᱛᱮ ᱞᱤᱧ ᱞᱟᱹᱭ ᱠᱮᱫᱟ᱾ ᱱᱤᱭᱟᱹ ᱠᱚ ᱢᱮᱱ ᱠᱟᱛᱮ ᱜᱮᱞᱤᱧ ᱢᱩᱪᱟᱹᱫ ᱮᱫᱟ᱾ ᱫᱚᱦᱲᱟ ᱛᱮ ᱥᱟᱱᱟᱢ ᱠᱚ ᱡᱚᱦᱟᱨ᱾ ᱟᱹᱰᱤ ᱥᱟᱨᱦᱟᱣ ᱦᱚᱨᱤ ᱢᱩᱨᱢᱩ ᱜᱚᱢᱠᱮ᱾ ᱡᱚᱦᱟᱨ᱾ ᱟᱫᱚ ᱚᱸᱰᱮᱱᱟᱜ ᱜᱮ ᱱᱟᱥᱮᱭᱟᱜ ᱵᱟᱹᱧ ᱞᱟᱹᱭ ᱢᱩᱪᱟᱹᱫ ᱞᱮᱫ ᱛᱟᱵᱚᱱᱟ᱾ ᱮᱵᱟᱨ ᱚᱸᱰᱮᱱᱤᱡ ᱵᱟᱝᱜᱟᱞ ᱨᱮᱱ ᱢᱩᱠᱠᱷᱚᱢᱚᱱᱛᱨᱤ ᱫᱚ ᱚᱱᱟᱭ ᱵᱮᱱᱟᱣᱟᱫ ᱠᱚᱣᱟ, ᱟᱨ ᱡᱷᱟᱲᱠᱷᱚᱸᱰ ᱨᱮᱱ ᱟᱹᱫᱤᱵᱟᱹᱥᱤ ᱢᱩᱠᱠᱷᱚᱢᱚᱱᱛᱨᱤ ᱫᱚ ᱢᱟᱨᱟᱝ ᱵᱩᱨᱩᱭ ᱟᱹᱠᱷᱨᱤᱧ ᱠᱮᱫ᱾ ᱟᱹᱰᱤ ᱯᱟᱨᱛᱷᱚᱠᱠᱚ᱾ ᱛᱚ ᱚᱱᱟ ᱥᱟᱞᱟᱜ ᱛᱮ ᱡᱟᱦᱟᱸ ᱱᱚᱰᱮ ᱱᱤᱛᱚᱜ ᱱᱚᱣᱟ ᱡᱚᱜᱚᱱᱱᱟᱛᱷ ᱢᱚᱱᱫᱤᱨ ᱮ ᱵᱮᱱᱟᱣ ᱠᱮᱫᱟ, ᱩᱱᱤ ᱢᱟ TMC party ᱨᱮᱱ ᱠᱟᱱᱟ, ᱟᱨ BJP party ᱨᱮᱱ ᱛᱟᱵᱚᱲ ᱱᱮᱛᱟ ᱡᱟᱦᱟᱸᱭ ᱫᱚ ᱫᱤᱞᱤᱯ ᱜᱷᱳᱥ ᱠᱚ ᱢᱮᱛᱟᱭ ᱠᱟᱱᱟ ᱵᱟᱝᱜᱟᱞ ᱨᱮ, ᱢᱮᱱᱠᱷᱟᱱ ᱚᱱᱟᱨᱮ ᱩᱱᱤ ᱥᱮᱞᱮᱫ ᱞᱮᱱᱟ᱾ ᱟᱨ ᱚᱱᱟ ᱥᱟᱞᱟᱜ ᱛᱮ ᱟᱹᱰᱤᱜᱟᱱ ᱱᱩᱠᱩ BJP ᱵᱟᱞᱟ ᱦᱚᱸ ᱱᱩᱭᱟᱜ ᱟᱭᱟᱜ ᱠᱩᱴᱱᱤᱛᱤ ᱞᱮᱠᱟᱛᱮ ᱠᱚᱱᱵᱷᱤᱱᱥ ᱮᱫ ᱠᱚᱣᱟ ᱯᱚᱞᱤᱴᱤᱠᱮᱞ ᱢᱮᱴᱟᱨ ᱛᱮ᱾ ᱚᱱᱟ ᱞᱮᱠᱟᱛᱮ BJP ᱟᱱᱫᱟᱨ ᱨᱮᱦᱚᱸ ᱱᱚᱰᱮ ᱵᱮᱥ ᱦᱚᱲ ᱜᱳᱞ ᱪᱟᱞᱟᱜ ᱠᱟᱱ ᱛᱟᱠᱚᱣᱟ᱾ ᱟᱫᱚ ᱱᱚᱜᱼᱚᱭ ᱡᱮ ᱢᱤᱫᱴᱤᱡ ᱱᱚᱡᱤᱨ ᱩᱱᱠᱩ ᱠᱚ ᱛᱟᱞᱟᱨᱮ ᱧᱮᱞ ᱧᱟᱢ ᱦᱚᱪᱚ ᱠᱮᱫᱟ, ᱡᱮ ᱵᱟᱝ, ᱱᱩᱭ ᱫᱚ ᱫᱷᱚᱨᱢᱚ ᱨᱮᱱᱟᱜ ᱟᱥᱛᱷᱟ ᱨᱮᱦᱚᱸ ᱢᱮᱱᱟᱭ ᱜᱮᱭᱟ᱾ ᱢᱮᱱᱠᱷᱟᱱ ᱟᱵᱚᱨᱮᱱ ᱨᱮᱫᱚ ᱟᱨ ᱱᱩᱠᱩ ᱨᱮᱫᱚ ᱟᱹᱰᱤ ᱟᱠᱟᱥ ᱡᱚᱢᱤᱱ ᱯᱟᱨᱛᱷᱚᱠᱠᱚ᱾ ᱱᱚᱣᱟ ᱜᱮ ᱛᱷᱚᱲᱟ ᱟᱹᱲᱛᱤ ᱧᱚᱜ ᱟᱫᱟᱜ ᱛᱟᱵᱚᱱᱟ᱾ ᱚᱱᱟ ᱠᱟᱹᱴᱤᱡ ᱫᱤᱥᱟᱹ ᱦᱮᱡ ᱜᱚᱫ ᱮᱱᱟ ᱡᱮ ᱡᱷᱟᱲᱠᱷᱚᱸᱰ ᱫᱤᱥᱚᱢ ᱵᱟ ᱦᱟᱥᱟ ᱱᱩᱭ ᱢᱟᱭ ᱟᱹᱠᱷᱨᱤᱧᱮᱫ ᱠᱟᱱ, ᱟᱵᱚᱨᱮᱱ ᱵᱤᱨ ᱵᱟᱱᱴᱟ ᱛᱟᱠᱚ ᱡᱟᱦᱟᱸ ᱠᱚ ᱫᱚᱦᱚ ᱦᱚᱴᱚ ᱞᱮᱫᱟ, ᱱᱚᱣᱟ ᱜᱚᱜᱚᱡ ᱨᱮ ᱪᱷᱩᱴᱟᱹᱣ ᱟᱠᱟᱱᱟ᱾ ᱢᱟᱨᱟᱝ ᱵᱩᱨᱩᱭ ᱟᱹᱠᱷᱨᱤᱧ ᱠᱮᱫᱮᱭᱟ᱾ ᱟᱫᱚ ᱚᱠᱟ ᱞᱮᱠᱟᱱ ᱟᱹᱫᱤᱵᱟᱹᱥᱤ ᱢᱩᱠᱠᱷᱚᱢᱚᱱᱛᱨᱤ ᱯᱟᱲᱟᱣ ᱮᱱᱟ ᱱᱩᱭ ᱫᱚ? ᱟᱫᱚ ᱱᱚᱣᱟ ᱠᱚ ᱛᱟᱞᱟ ᱨᱮᱦᱚᱸ ᱟᱵᱚ ᱠᱚ ᱵᱤᱪᱟᱹᱨ ᱠᱚ ᱡᱟᱹᱨᱩᱲ ᱠᱟᱱ ᱜᱮᱭᱟ᱾ ᱟᱫᱚ ᱴᱷᱤᱠ ᱜᱮᱭᱟ, ᱢᱟ ᱱᱚᱝᱠᱟ ᱜᱮ ᱟᱵᱚ ᱠᱚ ᱵᱤᱪᱟᱹᱨ ᱠᱚ ᱟᱨᱦᱚᱸ ᱦᱟᱹᱨᱤ ᱢᱩᱨᱢᱩᱭ ᱫᱚᱦᱚ ᱠᱮᱫ ᱛᱟᱵᱚᱱᱟ, ᱟᱹᱰᱤ ᱥᱟᱨᱦᱟᱣ᱾ ᱚᱱᱟ ᱞᱮᱠᱟᱛᱮ ᱢᱟ ᱟᱵᱚᱱ ᱱᱚᱰᱮ ᱡᱟᱦᱟᱸ ᱵᱚᱱ ᱡᱚᱭᱮᱱᱴ ᱠᱟᱱᱟ, ᱥᱟᱸᱜᱮ ᱱᱮᱛᱟ ᱠᱚ ᱢᱮᱱᱟᱜ ᱵᱚᱱᱟ, ᱠᱟᱛᱷᱟ ᱠᱚ ᱟᱨ ᱵᱤᱪᱟᱹᱨ ᱠᱚ ᱟᱵᱚ ᱵᱚᱱ ᱥᱟᱢᱟᱝ᱾ ᱥᱟᱱᱟᱢ ᱠᱚᱜᱮ ᱡᱚᱦᱟᱨ᱾ ᱤᱧ ᱱᱟᱨᱟᱭᱚᱬ ᱠᱤᱥᱠᱩ, ᱨᱟᱭᱨᱚᱝᱯᱩᱨ ᱡᱳᱱ ᱵᱷᱟᱭᱤᱥ ᱯᱨᱮᱥᱤᱰᱮᱱᱴ, ᱥᱮᱸᱜᱮᱞ ᱴᱤ ᱠᱩᱥᱩᱢ ᱵᱞᱚᱠ, ᱥᱮᱸᱜᱮᱞ ᱯᱟᱨᱜᱟᱱᱟ᱾ ᱯᱩᱭᱞᱩ ᱨᱮ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱡᱤᱛ ᱵᱚᱸᱜᱟ ᱥᱟᱞᱠᱷᱟᱱ ᱢᱩᱨᱢᱩ, ᱢᱮᱰᱟᱢ ᱥᱩᱢᱤᱛᱨᱟ ᱢᱩᱨᱢᱩ, ᱡᱳᱛᱤ ᱢᱩᱨᱢᱩ, ᱛᱤᱞᱠᱟᱹ ᱢᱩᱨᱢᱩ, ᱮᱭᱟᱭ ᱜᱚᱴᱮᱡ ᱯᱚᱱᱚᱛ ᱟᱥᱟᱢ, ᱳᱰᱤᱥᱟ, ᱵᱤᱦᱟᱨ, ᱵᱮᱝᱜᱚᱞ, ᱡᱷᱟᱲᱠᱷᱚᱸᱰ, ᱚᱨᱩᱬᱟᱪᱚᱞ ᱯᱨᱚᱫᱮᱥ, ᱛᱨᱤᱯᱩᱨᱟ, ᱵᱟᱦᱨᱮ ᱫᱤᱥᱚᱢ ᱱᱮᱯᱟᱞ, ᱵᱟᱝᱞᱟᱫᱮᱥ, ᱵᱷᱩᱴᱟᱱ, ᱟᱱᱰᱟᱢᱟᱱ, ᱫᱷᱟᱹᱨᱛᱤ ᱡᱟᱠᱟᱛ ᱥᱮᱸᱜᱮᱞ ᱥᱟᱱᱛᱟᱲ ᱥᱟᱶᱛᱟ ᱯᱟᱦᱴᱟ ᱥᱮᱫ ᱠᱷᱚᱱ ᱥᱟᱭ ᱥᱟᱭ ᱞᱟᱥᱟᱲᱦᱮᱫ ᱥᱮᱸᱜᱮᱞ ᱡᱚᱦᱟᱨ᱾ ᱳᱰᱤᱥᱟ ᱯᱚᱱᱚᱛ ᱨᱮ ᱱᱚᱜᱼᱚᱭ 1 ᱛᱟᱹᱨᱤᱠᱷ ᱠᱷᱚᱱ 5 ᱛᱟᱹᱨᱤᱠᱷ ᱵᱷᱤᱛᱨᱤ ᱨᱮ 1 ᱵᱚᱨᱥᱚ ᱠᱷᱚᱱ 18 ᱵᱚᱨᱥᱚ ᱛᱟᱞᱟ ᱨᱮ ᱱᱟᱜ ᱜᱤᱫᱽᱨᱟᱹ ᱠᱚᱣᱟᱜ ᱥᱚᱨᱵᱷᱮ ᱢᱤᱫᱴᱤᱡ ᱪᱟᱹᱞᱩ ᱟᱠᱟᱱᱟ᱾ ᱟᱫᱚ ᱚᱱᱟ ᱵᱷᱤᱛᱨᱤ ᱨᱮᱫᱚ ᱚᱠᱚᱭ ᱠᱚ ᱚᱞᱚᱜ ᱠᱚ ᱵᱷᱟᱜᱟᱣ ᱟᱠᱟᱱᱟ ᱟᱨ ᱵᱟᱠᱷᱟᱱ ᱠᱚ ᱚᱞᱚᱜ ᱠᱟᱱᱟ, ᱢᱩᱲ ᱡᱤᱱᱤᱥ ᱥᱚᱨᱵᱷᱮ ᱨᱮᱭᱟᱜ ᱠᱟᱛᱷᱟ ᱫᱚ ᱱᱚᱣᱟ ᱜᱮ ᱱᱟᱦᱟᱜ ᱚᱞ ᱵᱩᱴᱟᱹ ᱟᱠᱟᱱᱟ᱾ ᱟᱫᱚ ᱚᱲᱟᱜ ᱚᱲᱟᱜ ᱢᱟᱥᱴᱚᱨ ᱠᱚ ᱫᱟᱬᱟᱱ ᱠᱟᱱ ᱜᱮᱭᱟ, ᱜᱤᱫᱽᱨᱟᱹ 18 ᱵᱚᱨᱥᱚ ᱠᱷᱚᱱ ᱞᱟᱛᱟᱨ ᱛᱤᱱᱟᱹᱜ ᱢᱮᱱᱟᱜ ᱠᱚᱣᱟ, ᱟᱫᱷᱟᱨ ᱠᱟᱨᱰ ᱠᱚ, ᱟᱨ ᱟᱭᱳ ᱵᱟᱵᱟ, ᱦᱳᱭ, ᱟᱭᱳ ᱵᱟᱵᱟ ᱜᱟᱨᱰᱤᱭᱟᱱ ᱮ ᱚᱠᱚᱭ ᱠᱟᱱᱟ, ᱟᱫᱚ ᱱᱚᱣᱟ ᱠᱚᱦᱚᱸ ᱟᱠᱚ ᱠᱚ ᱤᱫᱤᱭᱮᱫ ᱜᱮᱭᱟ᱾ ᱟᱫᱚ ᱟᱫᱷᱟᱨ ᱠᱟᱨᱰ ᱠᱚ, ᱧᱩᱛᱩᱢ ᱠᱚ, ᱚᱱᱟ ᱠᱚᱢᱟ ᱠᱚ ᱤᱫᱤᱭᱮᱫ ᱜᱮᱭᱟ᱾ ᱟᱨ ᱟᱠᱚᱣᱟᱜ ᱠᱷᱟᱛᱟ ᱛᱟᱹᱞᱤᱠᱟ ᱨᱮᱠᱚ ᱚᱞᱮᱫ ᱜᱮᱭᱟ, ᱟᱨ ᱚᱱᱟ ᱠᱷᱟᱛᱟ ᱛᱟᱹᱞᱤᱠᱟ ᱥᱟᱶᱛᱮ ᱚᱱᱟ ᱱᱟᱜ ᱚᱱᱞᱟᱭᱤᱱ ᱢᱳᱵᱟᱭᱤᱞ ᱠᱚᱢᱯᱩᱴᱚᱨ ᱨᱮᱠᱚ ᱠᱷᱟᱹᱲᱟ᱾ ᱟᱫᱚ ᱚᱱᱟ ᱵᱷᱤᱛᱨᱤ ᱠᱷᱚᱱ ᱡᱚᱠᱷᱚᱱ ᱱᱟᱦᱟᱜ ᱟᱵᱚ ᱜᱟᱨᱰᱤᱭᱟᱱ ᱠᱚᱵᱚ ᱠᱩᱞᱤᱭᱮᱫ ᱠᱚᱣᱟ, ᱦᱳᱭ ᱠᱚ ᱢᱮᱱᱮᱫᱼᱟ ᱟᱫᱷᱟᱨ ᱠᱟᱨᱰ ᱠᱚ ᱤᱫᱤᱭᱟ ᱜᱤᱫᱽᱨᱟᱹ ᱟᱨ ᱜᱟᱨᱰᱤᱭᱟᱱᱮ ᱚᱠᱚᱭ ᱠᱟᱱᱟ, ᱱᱚᱣᱟ ᱜᱮ᱾ ᱟᱨ ᱪᱮᱫ ᱠᱟᱛᱷᱟ ᱠᱚ ᱠᱩᱞᱤᱭᱮᱫ ᱯᱮᱭᱟ? ᱟᱫᱚ ᱚᱱᱠᱟ ᱫᱚ ᱪᱮᱫ ᱠᱟᱛᱷᱟ ᱦᱚᱸ ᱵᱟᱝᱟ᱾ ᱟᱫᱚ ᱚᱱᱟ ᱵᱷᱤᱛᱨᱤ ᱨᱮ ᱡᱚᱠᱷᱚᱱ ᱱᱟᱦᱟᱜ ᱜᱤᱫᱽᱨᱟᱹ ᱥᱚᱝᱠᱷᱭᱟ ᱢᱟ ᱚᱱᱟ ᱢᱟᱠᱚ ᱦᱟᱛᱟᱣᱮᱫ ᱜᱮᱭᱟ 18 ᱵᱚᱨᱥᱚ ᱠᱷᱚᱱ ᱞᱟᱛᱟᱨ, ᱤᱱᱟᱹᱠᱷᱟᱱ ᱚᱱᱟ ᱵᱷᱤᱛᱨᱤ ᱨᱮ ᱡᱟᱦᱟᱸ ᱱᱟᱦᱟᱜ ᱵᱷᱟᱥᱟ ᱨᱮᱭᱟᱜ ᱠᱟᱛᱷᱟ ᱢᱮᱱᱚᱜᱚᱜ ᱠᱟᱱᱟ, ᱟᱨ ᱡᱟᱹᱛᱤ ᱨᱮᱭᱟᱜ ᱠᱟᱛᱷᱟ ᱟᱨ ᱫᱷᱚᱨᱢᱚ ᱨᱮᱭᱟᱜ ᱠᱟᱛᱷᱟ ᱦᱚᱸ ᱢᱮᱱᱟᱜᱼᱟ᱾ ᱤᱱᱟᱹᱠᱷᱟᱱ ᱱᱚᱣᱟ ᱯᱮ ᱞᱮᱠᱟᱱᱟᱜ ᱡᱤᱱᱤᱥ ᱦᱚᱸ ᱵᱩᱴᱟᱹ ᱵᱩᱴᱤ ᱡᱚᱠᱷᱚᱱ ᱜᱟᱨᱰᱤᱭᱟᱱ ᱵᱟᱠᱚ ᱠᱩᱞᱤ ᱠᱚᱣᱟ, ᱤᱱᱟᱹᱠᱷᱟᱱ ᱢᱟᱥᱴᱚᱨ ᱪᱮᱫ ᱮ ᱥᱚᱨᱵᱷᱮᱭᱟ? ᱟᱨ ᱫᱤᱠᱩ ᱢᱟᱥᱴᱚᱨ ᱢᱟ ᱱᱟᱦᱟᱜ ᱟᱹᱫᱤᱵᱟᱹᱥᱤ ᱪᱮᱛᱟᱱ ᱨᱮᱢᱟ ᱱᱟᱦᱟᱜ ᱡᱟᱦᱟᱸ ᱞᱮᱠᱟ ᱱᱟᱦᱟᱜ ᱩᱭᱦᱟᱹᱨ ᱛᱟᱠᱚ ᱛᱟᱦᱮᱱ ᱠᱟᱱᱟ, ᱚᱱᱟ ᱢᱟ ᱵᱟᱰᱟᱭ ᱟᱠᱟᱫ ᱜᱮᱭᱟ᱾ ᱟᱨ ᱤᱱᱟᱹ ᱠᱷᱟᱱ ᱫᱚ ᱩᱱᱠᱩ ᱫᱚ ᱟᱵᱚ ᱛᱟᱞᱟᱨᱮ ᱪᱮᱫ ᱠᱚ ᱵᱟᱰᱟᱭᱟ ᱵᱟᱠᱚ ᱵᱟᱰᱟᱭᱟ, ᱩᱱᱠᱩ ᱫᱚ ᱱᱟᱦᱟᱜ ᱟᱵᱚ ᱵᱟᱧᱪᱟᱣ ᱞᱟᱹᱜᱤᱫ ᱫᱚ ᱪᱮᱫ ᱠᱚ ᱚᱞᱟ, ᱵᱷᱟᱥᱟ ᱡᱟᱹᱛᱤ ᱫᱷᱚᱨᱚᱢ ᱨᱮᱭᱟᱜ ᱩᱱᱟᱹᱜ ᱯᱟᱨᱯᱷᱮᱠᱴ ᱪᱮᱫ ᱵᱟᱝ ᱠᱚ ᱚᱞᱟ᱾ ᱟᱫᱚ ᱤᱱᱟᱹ ᱠᱷᱟᱱ ᱫᱚ ᱚᱸᱰᱮ ᱫᱚ ᱡᱟᱱᱟᱢ ᱟᱲᱟᱝ ᱪᱮ ᱥᱟᱱᱛᱟᱲ ᱡᱟᱱᱟᱢ ᱟᱲᱟᱝ ᱢᱮᱱᱠᱷᱟᱱ ᱢᱟᱛᱨᱩ ᱵᱷᱟᱥᱟ, ᱟᱲᱟᱝ ᱢᱟ ᱥᱟᱱᱛᱟᱲ ᱜᱮ ᱛᱟᱦᱮᱱᱟ᱾ ᱟᱨ ᱡᱟᱹᱛᱤ ᱨᱮᱭᱟᱜ ᱠᱟᱛᱷᱟ ᱡᱩᱫᱤ ᱵᱚᱱ ᱢᱮᱱᱟ, ᱤᱱᱟᱹ ᱠᱷᱟᱱ ᱢᱟ ᱱᱟᱦᱟᱜ ᱥᱟᱱᱛᱟᱲ ᱡᱟᱹᱛᱤ ᱜᱮ ᱟᱹᱫᱤᱵᱟᱹᱥᱤ ᱪᱮ ST ᱨᱮᱭᱟᱜ ᱠᱟᱛᱷᱟ ᱜᱮᱵᱚᱱ ᱢᱮᱱᱟ᱾ ᱟᱨ ᱢᱤᱰᱤᱭᱟᱢ ᱨᱮᱭᱟᱜ ᱠᱟᱛᱷᱟ, ᱚᱠᱟ ᱢᱤᱰᱤᱭᱟᱢ ᱛᱮ, ᱤᱱᱟᱹ ᱠᱷᱟᱱ ᱚᱱᱟ ᱫᱚ ᱩᱰᱤᱭᱟ, ᱦᱤᱱᱫᱤ, ᱵᱟᱝᱞᱟ, ᱛᱮᱞᱜᱩ, ᱛᱟᱢᱤᱞ ᱠᱷᱚᱱᱟᱜ ᱜᱮ ᱱᱟᱦᱟᱜ ᱚᱱᱟ ᱢᱤᱰᱤᱭᱟᱢ ᱦᱩᱭ ᱫᱟᱲᱮᱭᱟᱜ ᱜᱮᱭᱟ᱾ ᱟᱨ ᱫᱷᱚᱨᱚᱢ ᱨᱮᱭᱟᱜ ᱠᱟᱛᱷᱟ ᱡᱚᱠᱷᱚᱱ ᱱᱚᱰᱮ ᱦᱤᱱᱫᱩ, ᱢᱩᱥᱚᱞᱢᱟᱱ, ᱠᱷᱨᱤᱥᱴᱟᱱ, ᱵᱳᱫᱷᱚ, ᱡᱚᱭᱱᱚ, ᱥᱤᱠᱷ ᱟᱨ ᱯᱟᱹᱨᱥᱤ, ᱱᱚᱜᱼᱚ ᱱᱚᱝᱠᱟᱱᱟᱜ ᱚᱸᱰᱮ ᱫᱷᱚᱨᱚᱢ ᱨᱮᱭᱟᱜ ᱠᱳᱰ ᱫᱚ ᱢᱮᱱᱟᱜ ᱜᱮᱭᱟ᱾ ᱚᱱᱟ ᱯᱟᱹᱪᱷᱞᱟᱹ ᱨᱮ ᱚᱫᱚᱨ ᱢᱮᱱᱟᱜᱼᱟ᱾ ᱤᱱᱟᱹᱠᱷᱟᱱ ᱟᱹᱫᱤᱵᱟᱹᱥᱤ ᱥᱟᱨᱱᱟ ᱫᱷᱚᱨᱚᱢ ᱦᱚᱲ ᱠᱟᱱᱟ ᱵᱚᱱ᱾ ᱟᱫᱚ ᱥᱟᱨᱱᱟ ᱫᱷᱚᱨᱚᱢ ᱨᱮᱭᱟᱜ ᱠᱳᱰ ᱪᱮ ᱚᱱᱟ ᱨᱮᱱᱟᱜ ᱛᱟᱹᱞᱤᱠᱟ ᱱᱚᱢᱵᱚᱨ ᱢᱟ ᱵᱟᱹᱱᱩᱜ ᱜᱮᱭᱟ᱾ ᱤᱱᱟᱹᱠᱷᱟᱱ ᱡᱚᱛᱚ ᱟᱵᱚ ᱫᱚ ᱤᱱᱟᱹᱠᱷᱟᱱ ᱫᱚ ᱚᱫᱚᱨ ᱵᱟᱞᱟ ᱠᱟᱱᱟ ᱵᱚᱱ᱾ ᱟᱫᱚ ᱚᱫᱚᱨ ᱯᱨᱚᱛᱤ ᱵᱚᱫᱚᱞ ᱨᱮ ᱡᱩᱫᱤ ᱥᱟᱱᱟᱢ ᱜᱮ ᱡᱩᱫᱤ ᱦᱤᱱᱫᱩ ᱠᱚ ᱠᱷᱟᱹᱲ ᱵᱚᱱᱟ, ᱤᱱᱟᱹᱠᱷᱟᱱ ᱢᱟ ᱴᱷᱟᱹᱣᱠᱟᱹ ᱡᱚᱱᱚᱜᱚᱬᱚ ᱦᱤᱥᱟᱹᱵ ᱱᱚᱣᱟ ᱢᱟ ᱟᱵᱚ ᱡᱩᱫᱤ ᱱᱚᱜᱼᱚ ᱱᱚᱝᱠᱟ ᱡᱩᱫᱤ ᱟᱵᱚᱨᱤᱱ ᱥᱚᱨᱵᱷᱮ ᱵᱟᱞᱟ ᱢᱟᱥᱴᱚᱨ ᱠᱚ, ᱫᱤᱠᱩ ᱢᱟᱥᱴᱚᱨ ᱠᱚ ᱱᱚᱝᱠᱟ ᱡᱩᱫᱤ ᱠᱚ ᱠᱟᱹᱢᱤᱭᱟ, ᱟᱨ ᱠᱚ ᱩᱱᱠᱩ ᱢᱟᱠᱚ ᱠᱟᱹᱢᱤ ᱜᱮᱭᱟ ᱱᱟᱦᱟᱜ ᱯᱟᱞᱮ, ᱚᱱᱟ ᱨᱮᱱᱟᱜ ᱪᱮᱫ ᱩᱱᱟᱹᱜ ᱜᱮᱨᱮᱱᱴᱤ ᱵᱟᱹᱱᱩᱜᱼᱟ᱾ ᱡᱮᱦᱮᱛᱩ ᱟᱵᱚᱨᱮᱱ ᱥᱟᱱᱛᱟᱲ ᱢᱟᱥᱴᱚᱨ ᱠᱚᱜᱮ ᱥᱮ ᱠᱤᱪᱷᱩ ᱵᱟᱰᱟᱭ ᱵᱩᱡᱷᱟᱹᱣ ᱮᱢᱟᱱ ᱛᱮᱢᱟᱱ ᱦᱩᱭᱩᱜᱼᱟ᱾ ᱤᱱᱟᱹᱠᱷᱟᱱ ᱫᱚ ᱟᱵᱚ ᱥᱟᱨᱱᱟ ᱫᱷᱚᱨᱚᱢ ᱵᱟᱝᱠᱷᱟᱱ ᱫᱚ ᱚᱱᱟ ᱚᱫᱚᱨ ᱢᱤᱫᱴᱤᱡ ᱡᱟᱭᱜᱟ ᱢᱮᱱᱟᱜᱼᱟ, ᱚᱸᱰᱮ ᱠᱷᱟᱹᱲ ᱞᱮᱠᱷᱟᱱ ᱟᱵᱚ ᱵᱚ ᱵᱟᱧᱪᱟᱣᱟ᱾ ᱟᱨ ᱡᱩᱫᱤ ᱵᱟᱝ ᱵᱟᱰᱟᱭ ᱠᱟᱛᱮ ᱟᱠᱚᱣᱟᱜ ᱢᱚᱱ ᱤᱪᱪᱷᱟ ᱛᱮ ᱡᱩᱫᱤ ᱦᱤᱱᱫᱩ ᱡᱟᱭᱜᱟ ᱨᱮᱠᱚ ᱴᱷᱮᱞᱟᱣ ᱠᱟᱜ ᱵᱚᱱᱟ, ᱤᱱᱟᱹᱠᱷᱟᱱ ᱴᱷᱟᱹᱣᱠᱟᱹ ᱜᱮ ᱟᱵᱚᱨᱮᱱ ᱜᱤᱫᱽᱨᱟᱹ ᱫᱚᱠᱚ ᱦᱤᱱᱫᱩᱭᱮᱱᱟ᱾ ᱟᱫᱚ ᱱᱚᱜᱼᱚ ᱱᱚᱝᱠᱟ 1 ᱠᱷᱚᱱ 5 ᱛᱟᱹᱨᱤᱠᱷ ᱫᱷᱟᱹᱨᱤᱡ ᱪᱟᱹᱞᱩᱜ ᱠᱟᱱᱟ᱾ ᱟᱫᱚ ᱱᱚᱣᱟ ᱨᱮᱭᱟᱜ ᱜᱟᱨᱰᱤᱭᱟᱱ ᱪᱮ ᱟᱹᱛᱩ ᱫᱤᱥᱚᱢ ᱨᱮᱦᱚᱸ ᱩᱱᱟᱹᱜ ᱫᱚ ᱪᱤᱨᱜᱟᱹᱞ ᱫᱚ ᱵᱟᱹᱱᱩᱜ ᱠᱚᱣᱟ ᱪᱮ ᱯᱨᱚᱠᱩᱛ ᱨᱮ ᱪᱮᱫ ᱡᱤᱱᱤᱥ ᱠᱚᱦᱚᱸ ᱥᱚᱨᱵᱷᱮ ᱛᱟᱨᱟᱜ ᱠᱟᱱ ᱜᱮᱭᱟ᱾ ᱟᱫᱚ ᱱᱚᱣᱟ ᱨᱮᱭᱟᱜ ᱠᱟᱛᱷᱟ ᱡᱚᱠᱷᱚᱱ ᱟᱵᱚ 1-2 ᱛᱟᱹᱨᱤᱠᱷ ᱵᱷᱤᱛᱨᱤ ᱨᱮ ᱯᱟᱥᱱᱟᱣ ᱠᱟᱛᱮ, ᱚᱱᱟ ᱯᱚᱨᱮ ᱟᱵᱚ ᱡᱚᱠᱷᱚᱱ ᱵᱚ ᱵᱟᱰᱟᱭᱮᱜᱼᱟ, ᱤᱱᱟᱹᱠᱷᱟᱱ 3-4 ᱛᱟᱹᱨᱤᱠᱷ ᱛᱮᱦᱮᱧ ᱵᱷᱤᱛᱨᱤ ᱨᱮ ᱟᱵᱚ ᱜᱚᱴᱟ ᱵᱚ ᱞᱟᱹᱭ ᱵᱟᱲᱟᱭᱮᱫ ᱜᱮᱭᱟ ᱯᱷᱳᱱ ᱛᱮᱦᱚᱸ, ᱟᱨ ᱵᱟᱠᱷᱟᱱ ᱟᱹᱛᱩ ᱟᱹᱛᱩ ᱟᱵᱚ ᱵᱚ ᱫᱟᱬᱟᱱ ᱠᱟᱱᱟ᱾ ᱟᱨ ᱢᱟᱥᱴᱚᱨ ᱠᱚᱦᱚᱸ ᱡᱟᱦᱟᱸ ᱞᱮᱠᱟ ᱦᱚᱞᱟ ᱢᱤᱫᱴᱤᱡ ᱢᱟᱥᱴᱚᱨ ᱞᱤᱧ, ᱟᱹᱞᱤᱧ ᱞᱤᱧ ᱯᱷᱳᱱ ᱛᱮᱞᱤᱧ ᱠᱩᱞᱤ ᱠᱮᱫᱮᱭᱟ, "ᱥᱟᱨ, ᱱᱚᱝᱠᱟ ᱱᱚᱝᱠᱟ ᱠᱟᱛᱷᱟ ᱫᱚ ᱥᱚᱨᱵᱷᱮ ᱨᱮ ᱪᱮᱫ ᱠᱚ ᱦᱩᱭᱩᱜ ᱠᱟᱱᱟ?" ᱟᱫᱚ ᱢᱮᱱᱮᱫᱼᱟᱭ, "ᱦᱳᱭ, 18 ᱵᱚᱨᱥᱚ ᱠᱷᱚᱱ ᱞᱟᱛᱟᱨ ᱨᱮᱭᱟᱜ ᱠᱟᱛᱷᱟ, ᱱᱩᱠᱩ ᱚᱠᱚᱭ ᱠᱚ ᱚᱞᱚᱜ ᱠᱟᱱᱟ ᱪᱮ ᱠᱚ, ᱢᱟᱱᱮ ᱠᱚ ᱰᱨᱚᱯ ᱟᱠᱟᱱᱟ᱾" ᱟᱫᱚ ᱢᱩᱞ ᱡᱤᱱᱤᱥ ᱦᱩᱭᱩᱜ ᱠᱟᱱᱟ, ᱜᱟᱨᱰᱤᱭᱟᱱ ᱡᱚᱠᱷᱚᱱ ᱱᱚᱣᱟ ᱟᱯᱮ ᱵᱟᱯᱮ ᱵᱟᱰᱟᱭ ᱦᱚᱪᱚᱭᱮᱫ ᱠᱚᱣᱟ, ᱵᱷᱟᱥᱟ, ᱡᱟᱹᱛᱤ, ᱫᱷᱚᱨᱚᱢ ᱨᱮᱭᱟᱜ ᱠᱟᱛᱷᱟ ᱚᱞ ᱟᱠᱟᱱᱟ, ᱤᱱᱟᱹᱠᱷᱟᱱ ᱟᱯᱮᱭᱟᱜ ᱢᱚᱱ ᱤᱪᱪᱷᱟ ᱛᱮ ᱪᱮᱫ ᱯᱮ ᱚᱞᱟ? ᱦᱳᱭ, ᱩᱱᱤ ᱱᱟᱦᱟᱜ ᱫᱤᱠᱩ ᱢᱟᱥᱴᱚᱨ ᱠᱟᱱᱟᱭ, ᱩᱱᱤ ᱥᱟᱞᱟᱜ ᱤᱧ ᱜᱟᱯᱟᱞ ᱮᱱᱟ᱾ ᱢᱮᱱᱟ ᱥᱟᱨᱱᱟ ᱫᱷᱚᱨᱚᱢ, ᱥᱟᱨᱱᱟ ᱫᱷᱚᱨᱚᱢ, ᱠᱤᱱᱛᱩ ᱢᱟᱱᱮ ᱟᱠᱚᱣᱟᱜ ᱡᱳᱨ ᱡᱚᱵᱚᱨ ᱦᱤᱱᱫᱩ, ᱟᱹᱫᱤᱵᱟᱹᱥᱤ ᱫᱚ ᱦᱤᱱᱫᱩ ᱵᱮᱱᱟᱣ ᱨᱮᱭᱟᱜ ᱦᱚᱸᱠᱚ ᱪᱮᱥᱴᱟ ᱟᱠᱟᱫᱼᱟ ᱥᱮ᱾ ᱱᱚᱣᱟ ᱟᱹᱰᱤ ᱢᱟᱨᱟᱝ ᱵᱤᱯᱚᱫ ᱠᱟᱛᱷᱟ ᱠᱟᱱᱟ᱾ ᱦᱚᱲ ᱠᱚᱦᱚᱸ ᱵᱚ ᱜᱟᱯᱟᱞ ᱢᱟᱨᱟᱜ ᱠᱟᱱ ᱜᱮᱭᱟ ᱟᱨ ᱢᱟᱥᱴᱟᱨ ᱠᱚᱦᱚᱸ ᱚᱱᱠᱟ ᱡᱳᱜᱟᱡᱳᱜᱽ ᱵᱚ ᱪᱮᱥᱴᱟᱭᱮᱫ ᱜᱮᱭᱟ, ᱩᱱᱠᱩ ᱛᱩᱞᱩᱡ ᱯᱷᱳᱱ ᱠᱟᱛᱮ ᱱᱟᱦᱟᱜ ᱵᱚ ᱤᱭᱟᱹᱭᱮᱫ ᱜᱮᱭᱟ᱾ ᱟᱫᱚ ᱵᱟᱰᱟᱭ ᱵᱟᱝ ᱵᱟᱰᱟᱭ ᱱᱚᱣᱟ ᱥᱟᱱᱟᱢ ᱦᱚᱲ ᱜᱮ ᱵᱤᱪᱟᱹᱨ ᱞᱮᱠᱷᱟᱱ ᱫᱚ ᱟᱹᱰᱤ ᱱᱟᱯᱟᱭᱚᱜᱼᱟ᱾ ᱟᱫᱚ ᱟᱹᱞᱤᱧᱟᱜ ᱠᱟᱛᱷᱟ ᱠᱟᱹᱢᱤ ᱦᱚᱨᱟ ᱛᱮᱦᱮᱧ ᱟᱨ ᱦᱚᱞᱟ ᱦᱤᱥᱟᱹᱵ ᱛᱮᱫᱚ ᱱᱟᱦᱟᱜ ᱱᱚᱜᱼᱚ ᱱᱚᱝᱠᱟ ᱥᱟᱱᱟᱢ ᱜᱤᱧ ᱞᱟᱹᱭ ᱠᱮᱜᱼᱟ ᱛᱟᱵᱚᱱ᱾ ᱢᱟ ᱤᱧ ᱯᱟᱥᱴᱟ ᱥᱮᱫ ᱠᱷᱚᱱ ᱥᱟᱨᱦᱟᱣ ᱡᱚᱦᱟᱨ᱾ ᱟᱹᱰᱤ ᱥᱟᱨᱦᱟᱣ ᱱᱟᱨᱟᱭᱚᱱ ᱠᱤᱥᱠᱩ, ᱩᱲᱤᱥᱥᱟ ᱯᱟᱦᱴᱟ ᱥᱮᱫ ᱠᱷᱚᱱ᱾ ᱵᱤᱪᱟᱹᱨ ᱟᱨ ᱨᱤᱯᱳᱨᱴ ᱮᱢ ᱫᱚᱦᱚ ᱠᱮᱫᱟ᱾ ᱥᱤᱸᱜᱟᱹᱲ ᱡᱩᱢ ᱨᱮ ᱥᱮᱞᱮᱫ ᱟᱠᱟᱱ ᱟᱵᱚᱭᱤᱡ ᱯᱟᱹᱨᱥᱤ ᱡᱤᱛᱠᱟᱹᱨᱤᱭᱟᱹ ᱡᱤᱣᱤᱫ ᱵᱚᱸᱜᱟ ᱥᱟᱞᱟᱜ ᱛᱮ ᱢᱮᱰᱚᱢ, ᱟᱨ ᱚᱱᱟ ᱥᱟᱞᱟᱜ ᱛᱮ ᱮᱭᱟᱭ ᱨᱟᱡᱽ ᱨᱤᱱ ᱥᱮᱸᱜᱮᱞ ᱠᱟᱹᱢᱤᱭᱟᱹ ᱠᱚ ᱥᱟᱞᱟᱜ ᱛᱮ ᱵᱷᱩᱴᱟᱱ, ᱱᱮᱯᱟᱞ, ᱵᱟᱝᱞᱟᱫᱮᱥ, ᱵᱤᱞᱟᱹᱛ ᱫᱤᱥᱚᱢ ᱠᱚᱨᱮᱱ ᱥᱟᱱᱟᱢ ᱠᱚᱧ ᱩᱴᱷᱟᱹᱣ ᱠᱟᱱᱟ ᱜᱩᱱ ᱢᱟᱱ ᱡᱚᱦᱟᱨ᱾ ᱤᱧ ᱢᱟᱱ ᱠᱟᱞᱭᱟᱱ ᱵᱟᱥᱠᱮ, ᱟᱹᱫᱤᱵᱟᱹᱥᱤ ᱥᱮᱸᱜᱮᱞ ᱚᱵᱷᱤᱡᱟᱱ ᱩᱲᱤᱥᱥᱟ ᱯᱨᱚᱫᱮᱥ ᱡᱩᱵᱚ ᱥᱮᱸᱜᱮᱞ ᱥᱚᱵᱷᱟᱯᱚᱛᱤ ᱟᱨ ᱠᱮᱣᱚᱱᱡᱷᱚᱨ ᱡᱳᱱᱟᱞ ᱦᱮᱰ ᱞᱮᱠᱟᱛᱤᱧ ᱠᱟᱹᱢᱤᱭᱟ ᱛᱟᱵᱚ᱾ ᱟᱫᱚ ᱱᱚᱜᱼᱚᱭ ᱡᱟᱦᱟᱸ ᱱᱟᱨᱟᱭᱚᱬ ᱠᱤᱥᱠᱩ ᱜᱚᱢᱠᱮ ᱛᱤᱠᱤᱱ ᱡᱟᱦᱟᱸ ᱠᱤᱱ ᱞᱟᱹᱭᱮᱫ ᱛᱟᱦᱮᱱ ᱡᱮ ᱵᱟᱝᱟ ᱱᱤᱛᱚᱜ ᱫᱚ ᱢᱟᱱᱮ ᱠᱟᱹᱴᱤᱡ ᱜᱤᱫᱽᱨᱟᱹ ᱠᱷᱚᱱᱟᱜ 18 ᱵᱚᱪᱷᱚᱨ ᱫᱷᱟᱹᱨᱤᱡ ᱡᱟᱦᱟᱸ ᱥᱚᱨᱵᱷᱮ ᱪᱟᱞᱟᱜ ᱠᱟᱱᱟ, ᱚᱱᱟ ᱞᱮᱠᱟᱛᱮ ᱟᱞᱮ ᱦᱚᱸ ᱱᱚᱰᱮ ᱱᱩᱭ ᱢᱮᱰᱟᱢ ᱢᱤᱫᱴᱤᱡ ᱮ ᱯᱷᱳᱱᱟᱫ ᱫᱤᱧᱟ᱾ ᱟᱫᱚ ᱢᱤᱛᱟᱹᱧ ᱠᱟᱱ ᱛᱟᱦᱮᱱ, "ᱵᱟᱹᱵᱩ, ᱟᱢ ᱢᱟ ᱢᱮᱰᱤᱠᱮᱞ ᱨᱮ ᱢᱮᱱᱟᱢᱟ, ᱟᱫᱚ ᱚᱱᱟ ᱟᱫᱷᱟᱨ ᱠᱟᱨᱰ ᱠᱚ ᱜᱤᱫᱽᱨᱟᱹ ᱮᱢ ᱵᱷᱮᱡᱟᱭ ᱠᱷᱟᱱ ᱫᱚ ᱱᱚᱰᱮ ᱥᱚᱨᱵᱷᱮ ᱪᱟᱹᱞᱩ ᱟᱠᱟᱱᱟ᱾" ᱟᱫᱚ ᱤᱧ ᱚᱱᱟ ᱠᱚᱧ ᱢᱮᱛᱟᱭ ᱠᱟᱱᱟ, "ᱟᱫᱚ ᱴᱷᱤᱠ ᱜᱮᱭᱟ, ᱚᱱᱟ ᱢᱟ ᱴᱷᱤᱠ ᱜᱮᱭᱟ, ᱟᱫᱚ ᱱᱚᱜᱼᱚᱭ ᱱᱟᱦᱟᱜ ᱟᱵᱚ ᱡᱟᱦᱟᱸ ᱛᱟᱵᱚ ᱞᱮᱝᱜᱩᱭᱮᱡᱽ, ᱚᱱᱟ ᱫᱚ ᱥᱟᱱᱛᱟᱲᱤ ᱜᱮ ᱚᱞ ᱯᱮ, ᱟᱨ ᱚᱱᱟ ᱚᱫᱚᱨᱥ ᱡᱟᱭᱜᱟ ᱨᱮᱫᱚ ᱟᱵᱚᱣᱟᱜ ᱥᱟᱱᱟᱢ ᱠᱚᱣᱟᱜ ᱜᱮ ᱟᱯᱮ ᱥᱟᱨᱱᱟ ᱫᱷᱚᱨᱚᱢ ᱚᱞ ᱯᱮ᱾" ᱟᱫᱚ ᱩᱱᱤ ᱢᱤᱛᱟᱹᱧ ᱠᱟᱱ ᱛᱟᱦᱮᱱ, ᱵᱟᱹᱵᱩᱭ ᱢᱮᱱᱮᱫᱼᱟ, "ᱦᱳᱭ, ᱚᱱᱟ ᱢᱟ ᱴᱷᱤᱠ ᱜᱮ ᱢᱮᱱᱮᱫᱼᱟ, ᱢᱮᱱᱠᱷᱟᱱ ᱟᱨ ᱡᱮᱦᱮᱛᱩ ᱱᱩᱠᱩ ᱩᱱᱟᱹᱜ ᱵᱟᱠᱚ ᱠᱞᱤᱭᱟᱨ ᱟᱠᱟᱱᱟ ᱟᱵᱚᱨᱮᱱ ᱦᱚᱲ ᱠᱟᱛᱮ ᱨᱮᱦᱚᱸ, ᱥᱟᱨᱱᱟ ᱫᱷᱚᱨᱚᱢ ᱠᱳᱰ ᱪᱮᱫᱟᱜ ᱠᱟᱱᱟ, ᱪᱮᱫᱟᱜ ᱟᱵᱚ ᱥᱟᱨᱱᱟ ᱫᱷᱚᱨᱚᱢ ᱞᱟᱹᱠᱛᱤ ᱠᱟᱱᱟ, ᱟᱫᱚ ᱩᱱᱤ ᱢᱮᱱᱟᱭ, ᱦᱳᱭ, ᱚᱱᱟ ᱚᱫᱚᱨᱥ ᱨᱮᱜᱮ ᱞᱮ ᱚᱞ ᱦᱚᱪᱚᱭᱟ᱾ ᱟᱫᱚᱧ ᱢᱮᱛᱟᱭ ᱠᱟᱱᱟ, ᱦᱚᱭᱛᱳ ᱚᱱᱟ ᱫᱷᱚᱨᱚᱢ ᱚᱸᱰᱮ ᱚᱞ ᱯᱮ᱾ ᱟᱫᱚ ᱩᱱᱤ ᱯᱟᱞᱮ ᱩᱱᱟᱹᱜ ᱴᱷᱤᱠ ᱥᱮ ᱵᱟᱭ ᱵᱩᱡᱷᱟᱹᱣ ᱫᱟᱲᱮᱭᱟᱜ ᱠᱟᱱᱟ, ᱢᱮᱱᱮᱫᱼᱟᱭ, ᱚᱱᱟ ᱫᱚ ᱟᱞᱮ ᱚᱫᱚᱨᱥ ᱨᱮᱜᱮ ᱞᱮ ᱚᱞ ᱮᱫᱼᱟ᱾ ᱟᱫᱚ ᱤᱧ ᱵᱷᱟᱹᱵᱤᱭᱮᱫ ᱟᱹᱧ ᱜᱟᱯᱟ ᱱᱚᱣᱟ ᱠᱟᱹᱴᱤᱡ ᱤᱧ ᱠᱞᱤᱭᱟᱨ ᱧᱚᱜ ᱜᱮᱭᱟ, ᱟᱨ ᱜᱟᱯᱟ ᱜᱮ ᱱᱟᱦᱟᱜ ᱞᱟᱥᱴ ᱠᱟᱱᱟ᱾ ᱟᱨ ᱚᱱᱟ ᱞᱮᱠᱟᱛᱮ ᱟᱫᱚ ᱟᱹᱞᱤᱧ ᱦᱚᱸ ᱢᱮᱰᱤᱠᱮᱞ ᱨᱮᱜᱮ ᱞᱤᱧ ᱛᱟᱦᱮᱸ ᱠᱟᱱᱟ᱾ ᱟᱨ ᱱᱚᱜᱼᱚᱭ ᱟᱵᱚ ᱡᱟᱦᱟᱸ ᱱᱤᱛᱚᱜ ᱦᱚᱸ ᱢᱩᱫᱽᱫᱟ ᱪᱟᱞᱟᱜ ᱠᱟᱱᱟ ᱡᱮ ᱟᱹᱫᱤᱵᱟᱹᱥᱤ ᱠᱚ ᱥᱟᱹᱨᱤᱜᱮ ᱟᱵᱚᱣᱟᱜ ᱫᱷᱚᱨᱚᱢ ᱨᱮᱭᱟᱜ ᱥᱟᱸᱜᱮ ᱡᱟᱱᱠᱟᱨᱤ ᱵᱟᱹᱱᱩᱜ ᱟᱹᱱᱤᱡ᱾ ᱟᱨ ᱚᱱᱟ ᱞᱮᱠᱟᱛᱮ ᱱᱚᱣᱟ ᱨᱮᱭᱟᱜ ᱥᱚᱢᱟᱡᱽ ᱨᱮ ᱵᱟᱭ ᱧᱮᱞ ᱧᱟᱢᱚᱜ ᱠᱟᱱᱟ ᱡᱮ ᱥᱟᱸᱜᱮ ᱦᱚᱲ ᱱᱚᱣᱟ ᱟᱵᱚ ᱦᱚᱸ ᱮᱴᱟᱜ ᱡᱟᱹᱛᱤ ᱞᱮᱠᱟ ᱢᱤᱫᱴᱤᱡ ᱟᱞᱟᱜᱽ ᱛᱮ ᱫᱷᱚᱨᱚᱢ ᱠᱳᱰ ᱵᱚᱱ ᱧᱟᱢ ᱞᱮᱠᱷᱟᱱ ᱟᱵᱚᱣᱟᱜ ᱢᱤᱫᱴᱤᱡ ᱩᱯᱨᱩᱢ ᱧᱮᱞ ᱧᱟᱢᱚᱜᱼᱟ᱾ ᱟᱨ ᱡᱟᱦᱟᱸ ᱛᱟᱵᱚ ᱥᱟᱱᱛᱟᱲᱤ ᱵᱷᱟᱥᱟ ᱠᱟᱱᱟ, ᱛᱮᱦᱮᱧ ᱵᱷᱟᱨᱚᱛ ᱨᱮᱭᱟᱜ ᱚᱥᱴᱚᱢ ᱚᱱᱩᱥᱩᱪᱤ ᱨᱮ ᱥᱟᱢᱤᱞ ᱟᱠᱟᱱ ᱵᱷᱟᱥᱟ, ᱛᱮᱦᱮᱧ ᱱᱚᱣᱟ ᱵᱷᱟᱥᱟ ᱛᱮᱦᱮᱧ ᱪᱮᱫ ᱞᱮᱠᱟᱛᱮ ᱢᱤᱫᱴᱤᱡ ᱨᱟᱡᱽ ᱨᱮᱭᱟᱜ ᱥᱛᱷᱟᱯᱤᱛ ᱨᱟᱡᱽ ᱵᱷᱟᱥᱟ ᱵᱮᱱᱟᱜᱼᱟ, ᱱᱚᱣᱟ ᱠᱚ ᱨᱮᱭᱟᱜ ᱩᱱᱟᱹᱜ ᱱᱩᱠᱩᱣᱟᱜ ᱢᱟᱢᱞᱟ ᱪᱮ ᱵᱤᱪᱟᱹᱨ ᱵᱟᱝ ᱧᱮᱞ ᱧᱟᱢᱚᱜ ᱠᱟᱱ ᱞᱮᱠᱟᱜᱮ ᱧᱮᱞᱚᱜ ᱠᱟᱱᱟ᱾ ᱟᱫᱚ ᱚᱱᱟ ᱞᱮᱠᱟᱛᱮ ᱟᱵᱚ ᱡᱟᱦᱟᱸ ᱛᱤᱱᱟᱹᱜ ᱯᱟᱹᱨᱥᱤ ᱡᱤᱛᱠᱟᱹᱨᱤᱭᱟᱹ ᱡᱤᱣᱤᱫ ᱵᱚᱸᱜᱟ ᱦᱟᱜ ᱟᱹᱭᱩᱨ ᱛᱮ ᱡᱟᱦᱟᱸ ᱨᱮ ᱠᱚᱢ ᱵᱮᱥᱤ ᱢᱮᱱᱟᱜ ᱟᱠᱟᱫ ᱵᱚᱱ ᱨᱮᱦᱚᱸ ᱜᱮ, ᱢᱮᱱᱠᱷᱟᱱ ᱟᱹᱰᱤ ᱴᱷᱤᱠ ᱥᱟᱺᱦᱤᱡ ᱟᱨ ᱜᱟᱹᱰᱭᱟᱹᱣ ᱞᱮᱠᱟ ᱱᱤᱛᱚᱜ ᱱᱚᱣᱟ ᱵᱚᱱ ᱥᱟᱵ ᱠᱮᱴᱮᱡ ᱟᱠᱟᱫᱼᱟ᱾ ᱟᱫᱚ ᱱᱚᱣᱟ ᱤᱫᱤ ᱠᱟᱛᱮ ᱜᱮ ᱛᱮᱦᱮᱧ ᱟᱵᱚ ᱫᱩᱠᱷᱤᱨᱟᱢ ᱥᱚᱨᱮᱱ ᱟᱨ ᱫᱤᱱᱚᱵᱚᱱᱫᱷᱩ ᱢᱟᱨᱰᱤ ᱟᱨ ᱞᱚᱠᱷᱢᱚᱬ ᱢᱩᱨᱢᱩ, ᱱᱩᱠᱩ ᱠᱚ ᱱᱚᱣᱟ ᱥᱮᱸᱜᱮᱞ ᱡᱟᱜᱽᱣᱟᱨ ᱪᱮ ᱥᱮᱸᱜᱮᱞ ᱥᱟᱸᱫᱮᱥ ᱟᱵᱚᱣᱟᱜ ᱥᱮᱴᱮᱨ ᱞᱟᱹᱜᱤᱫ ᱟᱨ ᱱᱚᱜᱼᱚᱭ ᱥᱟᱨᱱᱟ ᱫᱷᱚᱨᱚᱢ ᱡᱚᱱᱚᱥᱚᱵᱷᱟ ᱠᱷᱚᱱᱟᱜ ᱱᱤᱛᱚᱜ ᱡᱟᱦᱟᱸ ᱵᱚᱱ ᱥᱤᱰᱩᱞᱮᱜᱼᱟ, ᱢᱮᱱᱫᱚ ᱮᱨᱤᱭᱟ ᱮᱨᱤᱭᱟ ᱨᱮ ᱱᱟᱦᱟᱜ ᱱᱚᱣᱟ ᱢᱤᱴᱤᱝ ᱵᱚ ᱡᱟᱦᱟᱸ ᱵᱚ ᱠᱚᱨᱟᱣᱮᱜᱼᱟ, ᱚᱱᱠᱟ ᱜᱮ ᱱᱟᱦᱟᱜ ᱟᱞᱮ ᱦᱚᱸ ᱱᱚᱰᱮ ᱠᱮᱣᱡᱷᱚᱨ ᱨᱮᱫᱚ 16 ᱛᱟᱹᱨᱤᱠᱷ ᱱᱟᱦᱟᱜ ᱞᱮ ᱥᱟᱯᱲᱟᱣᱮᱜᱼᱟ᱾ ᱟᱨ ᱚᱱᱟ ᱟᱱᱫᱚᱯᱩᱨ ᱵᱞᱚᱠ, ᱢᱚᱱᱦᱚᱨᱯᱩᱨ ᱟᱹᱛᱩ ᱨᱮ᱾ ᱟᱫᱚ ᱚᱸᱰᱮ ᱠᱚ ᱢᱮᱱᱮᱫ ᱛᱟᱦᱮᱱᱚᱜ ᱡᱮ ᱛᱮᱦᱮᱧ ᱡᱟᱦᱟᱸ ᱜᱟᱞᱢᱟᱨᱟᱣ ᱛᱟᱞᱟᱨᱮ ᱵᱟᱰᱟᱭᱮᱱᱟ, ᱱᱚᱰᱮ ᱢᱟ ᱢᱟᱲᱟᱝ ᱨᱮ ᱩᱱᱠᱩ ᱡᱤᱥᱩ ᱠᱷᱨᱤᱥᱴᱟᱱ ᱠᱚ ᱥᱟᱞᱟᱜ ᱦᱟᱢᱞᱟ ᱦᱩᱭᱮᱱᱟ, ᱯᱟᱪᱮ ᱟᱨᱦᱚᱸ ᱱᱚᱝᱠᱟ ᱪᱮᱫ ᱠᱚ ᱦᱩᱭᱩᱜᱼᱟ᱾ ᱟᱫᱚ ᱵᱚᱱ ᱠᱞᱤᱭᱟᱨᱟᱫ ᱠᱚᱣᱟ, ᱵᱟᱝᱟ, ᱱᱚᱣᱟ ᱫᱚ ᱥᱚᱛᱚᱱᱛᱨᱚ ᱢᱤᱫᱴᱤᱡ ᱟᱵᱚ ᱦᱚᱸ ᱤᱱᱯᱷᱚᱨᱢᱮᱥᱚᱱ ᱵᱚᱱ ᱮᱢᱟ ᱟᱨ ᱯᱩᱞᱤᱥ ᱯᱨᱚᱴᱮᱠᱥᱚᱱ ᱦᱚᱸ ᱟᱵᱚ ᱵᱚᱱ ᱮᱢᱟ ᱵᱚᱱᱟ᱾ ᱟᱨ ᱟᱵᱚ ᱪᱮᱫ ᱞᱟᱹᱜᱤᱫ ᱵᱚᱱ ᱢᱤᱴᱤᱝ ᱮᱜᱼᱟ, ᱪᱮᱫᱟᱜ ᱦᱚᱲ ᱵᱚᱱ ᱵᱩᱡᱷᱟᱹᱣᱮᱫ ᱠᱚᱣᱟ, ᱪᱮᱫ ᱧᱟᱢ ᱥᱟᱱᱟᱭᱮᱫ ᱵᱚᱱᱟ, ᱚᱱᱟ ᱩᱱᱠᱩ ᱵᱚᱱ ᱚᱞ ᱠᱟᱛᱮ ᱰᱤᱴᱮᱞ ᱱᱟᱦᱟᱜ ᱵᱚᱱ ᱮᱢᱟ ᱠᱚᱣᱟ ᱟᱨ ᱩᱱᱠᱩ ᱠᱚ ᱜᱚᱲᱚ ᱟᱵᱚᱱᱟ᱾ ᱟᱨ ᱚᱱᱟ ᱥᱟᱞᱟᱜ ᱛᱮ ᱱᱟᱦᱟᱜ ᱥᱟᱣᱩᱱᱰ ᱯᱟᱨᱢᱤᱥᱚᱱ ᱠᱚ ᱠᱚᱨᱟᱣ ᱧᱚᱜᱚᱜᱼᱟ ᱠᱚᱢ ᱵᱮᱥᱤ᱾ ᱟᱨ ᱚᱱᱟ ᱞᱮᱠᱟᱛᱮ ᱟᱵᱚ ᱪᱮᱫ ᱞᱮᱠᱟᱨᱮ ᱥᱟᱸᱜᱮ ᱦᱚᱲ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱᱟᱜ ᱪᱮᱫ ᱠᱟᱱᱟ ᱞᱚᱠᱠᱷᱚ, ᱪᱮᱫ ᱠᱟᱱᱟ ᱴᱟᱨᱜᱮᱴ, ᱟᱨ ᱪᱮᱫ ᱮ ᱩᱭᱦᱟᱹᱨ ᱟᱠᱟᱫ ᱛᱮ ᱛᱮᱦᱮᱧ ᱩᱱᱟᱹᱜ ᱫᱤᱥᱚᱢ ᱨᱮ ᱠᱟᱹᱢᱤ ᱠᱟᱱᱟᱭ, ᱵᱟᱭ ᱞᱟᱸᱜᱟᱜ ᱠᱟᱱᱟ᱾ ᱟᱨ ᱚᱱᱟ ᱠᱚᱜᱮ ᱟᱯᱮ ᱛᱟᱵᱚ ᱱᱚᱣᱟ ᱮᱞᱟᱠᱟ ᱨᱮᱱ ᱦᱚᱲ ᱵᱟᱯᱮ ᱵᱟᱲᱟᱭ ᱟᱠᱟᱫ ᱵᱟᱠᱷᱟᱱ ᱵᱟᱯᱮ ᱵᱩᱡᱷᱟᱹᱣ ᱟᱠᱟᱫ ᱠᱟᱛᱷᱟ ᱠᱚ ᱟᱞᱮ ᱞᱮ ᱞᱟᱹᱭ ᱟᱯᱮᱭᱟ ᱟᱨ ᱱᱚᱣᱟ ᱠᱚ ᱟᱯᱮ ᱯᱮ ᱵᱩᱡᱷᱟᱹᱣ ᱫᱟᱲᱮᱭᱟᱜᱼᱟ᱾ ᱟᱫᱚ ᱚᱱᱠᱟ ᱞᱮᱠᱟᱛᱮ ᱱᱟᱦᱟᱜ ᱩᱱᱠᱩ ᱦᱚᱸ ᱛᱟᱭᱚᱢ ᱫᱚᱠᱚ ᱨᱟᱹᱡᱤᱭᱮᱱᱟ, ᱢᱮᱱᱟ ᱠᱚ ᱴᱷᱤᱠ ᱜᱮᱭᱟ, ᱱᱚᱣᱟ ᱪᱷᱚᱠᱚ ᱡᱟᱭᱜᱟ ᱨᱮ ᱡᱮᱢᱚᱱ ᱜᱚᱴᱟ ᱯᱟᱲᱟ ᱨᱮᱱ ᱦᱚᱲ ᱠᱚ ᱦᱮᱡ ᱞᱮᱱᱠᱷᱟᱱ ᱪᱮᱫ ᱠᱚ ᱜᱟᱞᱢᱟᱨᱟᱣ ᱠᱟᱱᱟ ᱢᱮᱱᱛᱮ ᱠᱚ ᱟᱸᱡᱚᱢ ᱨᱮᱦᱚᱸ ᱠᱚ ᱟᱸᱡᱚᱢ ᱫᱟᱲᱮᱭᱟᱜᱼᱟ᱾ ᱚᱱᱟ ᱞᱮᱠᱟᱛᱮ ᱚᱱᱟ ᱡᱟᱭᱜᱟ ᱠᱚ ᱯᱞᱮᱥ ᱠᱚ ᱴᱷᱟᱹᱣᱠᱟᱹ ᱠᱮᱜᱼᱟ᱾ ᱟᱫᱚ ᱱᱟᱦᱟᱜ ᱚᱱᱟᱜᱮ ᱟᱞᱮ ᱱᱤᱛᱚᱜ ᱱᱚᱜᱼᱚ ᱱᱟ ᱢᱚᱱᱳᱦᱚᱨᱯᱩᱨ ᱟᱹᱛᱩ ᱨᱮᱭᱟᱜ ᱚᱸᱰᱮᱱ ᱠᱚ ᱯᱚᱫᱽᱜᱟ ᱠᱚ ᱥᱟᱞᱟᱜ ᱟᱨ ᱟᱵᱚᱭᱤᱡ ᱡᱟᱦᱟᱸᱭ ᱚᱸᱰᱮᱱᱤᱡ ᱞᱚᱠᱷᱢᱚᱬ ᱢᱩᱨᱢᱩ ᱞᱤᱰᱟᱨ ᱥᱟᱞᱟᱜ ᱜᱟᱞᱢᱟᱨᱟᱣ ᱦᱩᱭᱮᱱᱟ᱾ ᱟᱨ ᱚᱱᱠᱟ ᱞᱮᱠᱟᱛᱮ ᱱᱟᱦᱟᱜ 16 ᱛᱟᱹᱨᱤᱠᱷ ᱱᱚᱰᱮ ᱫᱚ ᱱᱟᱦᱟᱜ ᱞᱮ ᱴᱷᱟᱹᱣᱠᱟᱹ ᱟᱠᱟᱫᱼᱟ ᱢᱮᱱᱛᱮ ᱟᱞᱮ ᱯᱟᱦᱴᱟ ᱠᱷᱚᱱᱟᱜ ᱱᱟᱦᱟᱜ ᱜᱟᱞᱢᱟᱨᱟᱣ ᱞᱮ ᱦᱩᱭ ᱦᱚᱪᱚ ᱠᱮᱜᱼᱟ᱾ ᱟᱫᱚ ᱚᱱᱟ ᱞᱮᱠᱟᱛᱮ ᱛᱮᱦᱮᱧᱟᱜ ᱢᱟ ᱟᱹᱞᱤᱧ ᱢᱟ ᱯᱟᱦᱴᱟ ᱠᱷᱚᱱᱟᱜ ᱠᱷᱟᱴᱚ ᱢᱟᱪᱷᱟ ᱨᱤᱯᱳᱨᱴ ᱫᱚ ᱱᱤᱝᱠᱟᱹ ᱫᱷᱟᱨᱟ ᱜᱮ᱾ ᱢᱟ ᱥᱟᱱᱟᱢ ᱛᱮ ᱫᱚᱦᱲᱟ ᱛᱮ ᱥᱟᱱᱟᱢ ᱠᱚᱜᱮ ᱤᱧ ᱯᱟᱦᱴᱟ ᱠᱷᱚᱱᱟᱜ ᱥᱮᱸᱜᱮᱞ ᱡᱚᱦᱟᱨ᱾ ᱟᱹᱰᱤ ᱥᱟᱨᱦᱟᱣ ᱠᱚᱞᱭᱟᱱ ᱵᱟᱥᱠᱮ ᱛᱟᱵᱚᱱ, ᱟᱵᱚ ᱠᱚ ᱛᱟᱞᱟᱨᱮ ᱨᱤᱯᱳᱨᱴ ᱞᱮ ᱥᱟᱞᱟᱜ ᱛᱮ ᱜᱟᱞᱢᱟᱨᱟᱣ ᱥᱚᱵᱷᱟ ᱫᱚᱦᱚᱭᱟ᱾ ᱱᱚᱣᱟ ᱞᱟᱹᱜᱤᱫ ᱛᱮ ᱟᱵᱚ ᱯᱟᱦᱴᱟ ᱥᱮᱫ ᱠᱷᱚᱱ ᱟᱹᱰᱤ ᱜᱩᱱᱢᱟᱱ ᱥᱟᱨᱦᱟᱣ᱾ ᱟᱥᱟᱢ ᱯᱟᱦᱴᱟ ᱥᱮᱫ ᱠᱷᱚᱱ ᱡᱟᱦᱟᱸᱭ ᱡᱚᱭᱮᱱᱴ ᱢᱮᱱᱟᱜ ᱠᱚ ᱠᱷᱟᱱ ᱮᱱᱠᱷᱟᱱ ᱠᱚ ᱵᱤᱪᱟᱹᱨ ᱟᱨ ᱠᱟᱛᱷᱟ ᱨᱤᱯᱳᱨᱴᱤᱝ ᱦᱚᱸᱠᱚ ᱥᱚᱫᱚᱨ ᱞᱮᱠᱷᱟᱱ ᱵᱮᱥᱚᱜᱚᱜᱼᱟ᱾ ᱟᱨ ᱥᱟᱞᱟᱜ ᱛᱮ ᱟᱵᱚᱨᱮᱱ ᱢᱚᱦᱤᱞᱟ ᱱᱮᱛᱨᱤᱛᱵ ᱠᱚᱦᱚᱸ ᱢᱮᱱᱟᱜ ᱠᱚᱛᱟ ᱵᱚᱱᱟ, ᱟᱯᱮ ᱠᱚ ᱛᱟᱵᱚᱱ ᱦᱚᱸ ᱠᱟᱛᱷᱟ ᱯᱮ ᱫᱚᱦᱚ ᱞᱮᱠᱷᱟᱱ ᱟᱹᱰᱤ ᱵᱮᱥᱚᱜᱚᱜᱼᱟ ᱱᱤᱭᱟᱹ ᱡᱩᱢ ᱯᱟᱨᱞᱟᱢᱮᱱᱴ᱾ ᱦᱳᱭ, ᱢᱟ ᱴᱷᱤᱠ ᱜᱮᱭᱟ᱾ ᱤᱧᱟᱹᱜ ᱱᱚᱣᱟ ᱥᱮᱸᱜᱮᱞ ᱡᱩᱢ ᱨᱮᱵᱚ ᱥᱮᱞᱮᱫ ᱫᱟᱲᱮ ᱠᱟᱣᱫᱟ ᱡᱤᱣᱤᱫ ᱵᱚᱸᱜᱟ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱢᱟᱱᱚᱛᱟᱱ ᱥᱟᱞᱠᱷᱟᱱ ᱢᱩᱨᱢᱩ ᱥᱟᱞᱟᱜ ᱢᱮᱰᱟᱢ ᱥᱩᱢᱤᱛᱨᱟ ᱢᱩᱨᱢᱩ ᱟᱨ ᱥᱟᱱᱟᱢ ᱜᱚᱢᱠᱮ ᱠᱚ ᱢᱟᱲᱟᱝ ᱨᱮ ᱤᱧ ᱥᱮᱫ ᱠᱷᱚᱱ ᱡᱚᱦᱟᱨ᱾ ᱤᱧ ᱥᱳᱦᱟᱱ ᱦᱮᱢᱵᱨᱚᱢ, ᱟᱥᱟᱢ ᱯᱚᱱᱚᱛ ᱥᱮᱸᱜᱮᱞ ᱯᱨᱮᱥᱤᱰᱮᱱᱴ᱾ ᱤᱧ ᱥᱮᱫ ᱠᱷᱚᱱ ᱠᱷᱟᱴᱚ ᱢᱟᱪᱷᱟ ᱨᱤᱯᱳᱨᱴᱤᱝ ᱞᱮᱠᱟ ᱛᱮᱫᱚ ᱱᱤᱭᱟᱹᱜ ᱜᱮ, ᱱᱚᱜᱼᱚᱭ ᱪᱟᱞᱟᱣᱮᱱ 4 ᱮᱯᱨᱤᱞ ᱠᱷᱚᱱ BTR zonal head Saniram Murmu, ᱵᱷᱟᱭᱤᱥ ᱯᱨᱮᱥᱤᱰᱮᱱᱴ ᱵᱟᱹᱡᱩᱱ ᱴᱩᱰᱩ, ᱥᱮᱸᱜᱮᱞ ᱢᱚᱦᱤᱞᱟ ᱢᱳᱨᱪᱟ ᱥᱚᱵᱷᱟᱱᱮᱛᱨᱤ ᱪᱟᱢᱯᱟ ᱠᱤᱥᱠᱩ ᱟᱨ ᱤᱧ ᱥᱟᱨᱱᱟ ᱫᱷᱚᱨᱚᱢ ᱡᱚᱱ ᱡᱟᱜᱽᱨᱚᱱ ᱞᱟᱹᱜᱤᱫ BTR ᱨᱮᱭᱟᱜ ᱯᱩᱱᱭᱟ ᱡᱤᱞᱟ, ᱪᱤᱨᱟᱝ, ᱠᱚᱠᱲᱟᱡᱷᱟᱲ, ᱛᱟᱢᱩᱞᱯᱩᱨ, ᱩᱫᱟᱞᱜᱩᱲᱤ, ᱡᱟᱦᱟᱸ ᱛᱤᱱᱟᱹᱜ ᱵᱞᱚᱠ ᱨᱮ ᱟᱵᱚ ᱵᱚᱱ ᱠᱟᱹᱢᱤ ᱫᱟᱲᱮᱭᱟᱜ ᱠᱟᱱᱟ, ᱚᱱᱟ ᱵᱞᱚᱠ ᱵᱞᱚᱠ ᱨᱮ ᱢᱤᱫᱴᱷᱮᱱ, ᱵᱟᱨ ᱴᱷᱮᱱ, ᱯᱮ ᱴᱷᱮᱱ, ᱯᱩᱱ ᱴᱷᱮᱱ ᱫᱷᱟᱹᱵᱤᱡ ᱥᱟᱨᱱᱟ ᱫᱷᱚᱨᱚᱢ ᱡᱚᱱ ᱡᱟᱜᱽᱨᱚᱱ ᱥᱚᱵᱷᱟ ᱞᱮ ᱦᱩᱭ ᱞᱮᱫᱼᱟ᱾ ᱟᱨ ᱚᱱᱟ ᱠᱚ ᱡᱚᱛᱚ ᱯᱩᱨᱟᱹᱣ ᱠᱟᱛᱮ BTR ᱡᱚᱱ ᱞᱮᱵᱮᱞ ᱨᱮ 2 ᱢᱮ ᱦᱤᱞᱳᱜ ᱫᱚ ᱢᱤᱫᱴᱮᱱ ᱢᱟᱨᱟᱝ ᱡᱟᱯᱟᱣᱨᱟᱜ ᱟᱵᱚᱣᱟᱜ ᱛᱟᱦᱮᱸ ᱠᱟᱱᱟ᱾ ᱟᱫᱚ ᱚᱱᱟᱨᱮ ᱡᱟᱦᱟᱸ ᱛᱤᱱᱟᱹᱜ ᱵᱚᱱ ᱠᱩᱨᱩᱢᱩᱴᱩ ᱞᱮᱫᱼᱟ, ᱢᱮᱱᱠᱷᱟᱱ ᱨᱤᱯᱳᱨᱴ ᱠᱚ ᱵᱟᱰᱟᱭᱚᱜ ᱠᱟᱱ ᱦᱤᱥᱟᱹᱵ ᱛᱮ ᱯᱨᱟᱭ ᱯᱨᱟᱭ 3.5 ᱠᱷᱚᱱ 4,000 ᱦᱚᱲ ᱞᱮ ᱡᱟᱣᱨᱟ ᱞᱮᱱᱟ᱾ ᱢᱮᱱᱠᱷᱟᱱ ᱚᱱᱟ ᱠᱷᱚᱱ ᱥᱟᱸᱜᱮ ᱫᱚ ᱦᱚᱲ ᱢᱮᱱᱟᱜ ᱠᱚᱜᱮᱭᱟ, ᱡᱟᱦᱟᱸᱭ ᱫᱚ ᱟᱵᱚ ᱥᱟᱞᱟᱜ ᱡᱚᱲᱟᱣ ᱵᱟᱹᱱᱩᱜ ᱠᱚᱣᱟ, ᱟᱨ ᱟᱵᱚ ᱥᱟᱞᱟᱜ ᱡᱚᱲᱟᱣ ᱠᱚᱦᱚᱸ ᱟᱹᱰᱤ ᱜᱟᱱ ᱫᱚ ᱵᱟᱠᱚ ᱦᱮᱡ ᱫᱟᱲᱮᱭᱟᱫᱟ᱾ ᱢᱮᱱᱠᱷᱟᱱ ᱡᱟᱦᱟᱸ ᱢᱤᱴᱤᱝ ᱨᱮᱭᱟᱜ ᱩᱫᱽᱫᱮᱥᱥᱚ ᱛᱟᱦᱮᱸ ᱠᱟᱱᱟ ᱟᱵᱚ ᱥᱟᱨᱱᱟ ᱫᱷᱚᱨᱚᱢ ᱡᱚᱱ ᱡᱟᱜᱽᱨᱚᱱ ᱥᱟᱞᱟᱜ ᱥᱚᱢᱟᱡᱽ ᱥᱩᱫᱷᱟᱹᱨ ᱨᱮᱭᱟᱜ ᱠᱟᱛᱷᱟ, ᱚᱱᱟ ᱠᱚ ᱠᱟᱛᱷᱟ ᱫᱚ ᱯᱩᱥᱴᱟᱹᱣ ᱛᱮ ᱫᱚᱦᱚᱭᱮᱱ ᱥᱮᱫ ᱛᱮ ᱱᱚᱣᱟ ᱨᱮᱭᱟᱜ ᱯᱷᱤᱰᱵᱮᱠ, ᱱᱤᱛ ᱫᱚ ᱥᱚᱢᱟᱡᱽ ᱨᱮ ᱱᱚᱣᱟ ᱵᱤᱪᱟᱹᱨ ᱟᱸᱡᱚᱢᱚᱜ ᱠᱟᱱᱟ ᱡᱮ ᱫᱷᱚᱱᱮᱥᱣᱚᱨ ᱦᱟᱸᱥᱫᱟᱜ ᱜᱚᱢᱠᱮ ᱦᱮᱡ ᱞᱮᱱ, ᱩᱱᱤᱭᱟᱜ ᱠᱟᱛᱷᱟ ᱠᱚ ᱟᱹᱰᱤ ᱯᱩᱥᱴᱟᱹᱣ ᱟᱨ ᱱᱤᱥᱴᱟᱹᱣ ᱜᱮᱭᱟ᱾ ᱟᱨ ᱚᱱᱟ ᱥᱮᱫ ᱛᱮ ᱢᱤᱫᱴᱮᱱ ᱪᱤᱱᱛᱟᱹ ᱫᱚ ᱡᱟᱹᱨᱩᱲ ᱥᱚᱢᱟᱡᱽ ᱴᱷᱮᱡ ᱢᱮᱱᱟᱜᱼᱟ, ᱢᱮᱱᱠᱷᱟᱱ ᱜᱩᱞᱟᱢ ᱟᱠᱟᱱ, ᱚᱱᱟ ᱜᱩᱞᱟᱢ ᱠᱷᱚᱱ ᱵᱟᱭ ᱩᱰᱩᱠ ᱫᱟᱲᱮᱭᱟᱜ ᱠᱟᱱ, ᱚᱱᱮ ᱚᱱᱟ ᱥᱛᱷᱤᱛᱤ ᱨᱮ᱾ ᱟᱫᱚ ᱚᱱᱠᱟᱛᱮ 2 ᱢᱮ ᱨᱮᱭᱟᱜ ᱡᱟᱦᱟᱸ ᱡᱚᱱ ᱡᱟᱜᱽᱨᱚᱱ ᱥᱚᱵᱷᱟ ᱦᱩᱭᱮᱱ, ᱟᱹᱰᱤ ᱵᱮᱥ ᱦᱩᱭ ᱯᱩᱨᱟᱹᱣ ᱟᱠᱟᱱ᱾ ᱟᱨ ᱚᱱᱟ ᱫᱚ ᱥᱳᱥᱟᱞ ᱢᱤᱰᱤᱭᱟ ᱟᱫᱷᱟᱨ ᱛᱮᱦᱚᱸ ᱡᱟᱦᱟᱸ ᱞᱮᱠᱟ ᱯᱨᱚᱪᱟᱨᱚᱜ ᱡᱟᱹᱨᱩᱲ ᱛᱟᱦᱮᱸ ᱠᱟᱱ, ᱚᱱᱠᱟ ᱯᱨᱚᱪᱟᱨ ᱟᱠᱟᱱ ᱜᱮᱭᱟ᱾ ᱟᱨ ᱯᱨᱟᱭ ᱯᱩᱱ ᱡᱤᱞᱟᱹ ᱨᱮᱱ ᱦᱚᱲ ᱡᱚᱛᱚ ᱡᱤᱞᱟᱹ ᱠᱷᱚᱱ ᱜᱮᱠᱚ ᱦᱮᱡ ᱮᱱᱟ ᱠᱚᱢ ᱵᱮᱥᱤ ᱯᱚᱨᱤᱢᱟᱱ᱾ ᱟᱨ ᱚᱱᱟᱛᱮ ᱞᱳᱠᱮᱞ ᱨᱮᱱ ᱛᱷᱚᱲᱟ ᱰᱷᱮᱨ ᱧᱚᱜ ᱠᱚ ᱡᱟᱣᱨᱟᱭᱮᱱᱟ᱾ ᱢᱤᱫᱴᱮᱱ ᱪᱟᱨᱪᱟ ᱫᱚ ᱵᱮᱱᱟᱣᱮᱱ ᱜᱮᱭᱟ ᱡᱮ ᱜᱚᱢᱠᱮ ᱡᱤᱣᱤᱫ ᱵᱚᱸᱜᱟ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩᱣᱟᱜ ᱟᱹᱭᱩᱨ ᱛᱮ ᱱᱩᱱ ᱫᱤᱱ ᱠᱷᱚᱱ ᱢᱟ ᱟᱵᱚ ᱵᱚᱱ ᱠᱟᱹᱢᱤ ᱠᱟᱱ ᱜᱮᱭᱟ, ᱢᱮᱱᱠᱷᱟᱱ ᱛᱟᱞᱟᱨᱮ ᱛᱷᱚᱲᱟ ᱰᱷᱮᱞᱟ ᱰᱷᱤᱞᱤ ᱧᱚᱜ ᱡᱟᱹᱨᱩᱲ ᱦᱩᱭ ᱟᱠᱟᱱ ᱛᱮ ᱟᱵᱚᱨᱮᱱ ᱟᱹᱰᱤᱜᱟᱱ ᱠᱚᱨᱢᱤ ᱠᱚᱦᱚᱸ ᱢᱮᱱᱟᱜ ᱠᱚ ᱨᱮᱦᱚᱸ ᱢᱤᱫᱴᱮᱱ ᱚᱱᱟ ᱡᱳᱥ, ᱡᱟᱦᱟᱸ ᱞᱮᱠᱟ ᱢᱚᱬᱮ ᱨᱟᱡᱽ ᱨᱮ ᱞᱟᱜᱟᱛᱟᱨ ᱵᱚᱱ ᱠᱚᱨᱟᱣ ᱠᱮᱜᱼᱟ, ᱚᱱᱟ ᱡᱳᱥ ᱠᱟᱹᱴᱤᱡ ᱨᱮᱭᱟᱲ ᱧᱚᱜ ᱠᱟᱱ ᱛᱟᱠᱚ ᱛᱟᱦᱮᱱᱟ᱾ ᱢᱮᱱᱠᱷᱟᱱ ᱱᱤᱛ ᱚᱱᱟ ᱠᱳᱥᱤᱥ ᱟᱨ ᱠᱩᱨᱩᱢᱩᱴᱩ ᱢᱮᱱᱟᱜᱼᱟ, ᱚᱱᱟ ᱡᱟᱦᱟᱸ ᱞᱮᱠᱟ ᱨᱮᱦᱚᱸ ᱡᱟᱜᱽᱣᱟᱨ ᱨᱩᱣᱟᱹᱲ ᱟᱹᱜᱩᱭ ᱛᱮᱜᱮ ᱦᱩᱭᱩᱜᱼᱟ᱾ ᱟᱫᱚ ᱚᱱᱟ ᱦᱤᱥᱟᱹᱵ ᱛᱮ 2 ᱛᱟᱹᱨᱤᱠᱷ ᱨᱮᱭᱟᱜ ᱢᱤᱴᱤᱝ ᱫᱚ ᱟᱹᱰᱤ ᱵᱮᱥ ᱦᱩᱭ ᱯᱟᱨᱚᱢᱮᱱᱟ᱾ ᱟᱨ ᱚᱱᱟ ᱠᱟᱛᱮ ᱱᱟᱦᱟᱜ ᱟᱞᱮ ᱦᱚᱸ ᱠᱩᱨᱩᱢᱩᱴᱩ ᱢᱮᱱᱟᱜ ᱞᱮᱭᱟ ᱥᱟᱨᱮᱡᱟᱜ ᱯᱨᱳᱜᱨᱟᱢ ᱠᱚᱦᱚᱸ ᱵᱟᱲᱦᱟᱣ ᱤᱫᱤ᱾ ᱟᱨ ᱚᱱᱟ ᱥᱟᱞᱟᱜ ᱛᱮ ᱜᱟᱯᱟ ᱫᱚ ᱚᱞ ᱜᱩᱨᱩ ᱜᱚᱢᱠᱮ ᱨᱚᱜᱷᱩᱱᱟᱛᱷ ᱢᱩᱨᱢᱩᱣᱟᱜ ᱡᱚᱱᱚᱢ ᱢᱟᱦᱟ ᱠᱟᱱᱟ, ᱡᱮᱦᱮᱛᱩ 5 ᱢᱮ, ᱟᱨ ᱟᱵᱚ ᱤᱭᱩᱱᱤᱯᱷᱟᱭᱤᱰ ᱨᱩᱞ ᱜᱟᱭᱤᱰ ᱵᱩᱠ ᱨᱮ ᱱᱚᱣᱟ ᱵᱚᱱ ᱯᱨᱚᱪᱟᱨᱮᱫ ᱠᱟᱱᱟ ᱟᱨ ᱱᱚᱣᱟ ᱥᱟᱹᱨᱤᱭᱟᱜ ᱠᱟᱱᱟ᱾ ᱚᱱᱟ ᱦᱤᱥᱟᱹᱵ ᱛᱮ ᱱᱚᱣᱟ ᱦᱚᱸ ᱡᱟᱭᱜᱟ ᱡᱟᱭᱜᱟ ᱨᱮ ᱢᱤᱫᱴᱮᱱ ᱩᱫᱽᱜᱟᱹᱣᱱᱟ ᱵᱷᱟᱥᱟ ᱪᱮᱛᱟᱱ, ᱞᱤᱯᱤ ᱪᱮᱛᱟᱱ ᱦᱩᱭᱩᱜ ᱢᱟ, ᱱᱚᱣᱟ ᱱᱤᱨᱫᱮᱥᱚᱱᱟ ᱮᱢ ᱦᱩᱭ ᱟᱠᱟᱱᱟ᱾ ᱟᱨ ᱱᱚᱝᱠᱟᱛᱮ ᱰᱮ ᱵᱟᱭ ᱰᱮ ᱱᱚᱣᱟ ᱠᱟᱹᱢᱤ ᱦᱚᱨᱟ ᱟᱵᱚ ᱵᱚᱱ ᱵᱟᱲᱦᱟᱣ ᱤᱫᱤ ᱢᱟ, ᱥᱮ ᱵᱚᱱ ᱵᱟᱲᱦᱟᱣ ᱫᱟᱲᱮᱭᱟᱜ ᱢᱟ, ᱚᱱᱟ ᱠᱩᱨᱩᱢᱩᱴᱩ ᱨᱮ ᱟᱞᱮ ᱦᱚᱸ ᱢᱮᱱᱟᱜ ᱞᱮᱭᱟ᱾ ᱟᱫᱚ ᱤᱧ ᱥᱮᱫ ᱠᱷᱚᱱ ᱱᱤᱭᱟᱹ ᱠᱚᱜᱮ ᱠᱷᱟᱴᱚ ᱢᱟᱪᱷᱟ ᱨᱤᱯᱳᱨᱴᱤᱝ ᱫᱚᱦᱚ ᱠᱟᱛᱮ ᱤᱧᱟᱹᱜ ᱠᱟᱛᱷᱟ ᱫᱚ ᱱᱚᱰᱮ ᱜᱤᱧ ᱢᱩᱪᱟᱹᱫ ᱠᱮᱜᱼᱟ᱾ ᱢᱟ ᱥᱟᱱᱟᱢ ᱠᱚ ᱟᱹᱰᱤ ᱟᱭᱢᱟ ᱥᱟᱨᱦᱟᱣ ᱟᱨ ᱡᱚᱦᱟᱨ᱾ ᱟᱹᱰᱤ ᱥᱟᱨᱦᱟᱣ ᱟᱵᱚ ᱟᱥᱟᱢ ᱥᱴᱮᱴ ᱟᱹᱫᱤᱵᱟᱹᱥᱤ ᱥᱮᱸᱜᱮᱞ ᱚᱵᱷᱤᱡᱟᱱ ᱯᱨᱮᱥᱤᱰᱮᱱᱴ ᱥᱳᱦᱟᱱ ᱦᱮᱢᱵᱨᱚᱢ ᱨᱤᱯᱳᱨᱴᱤᱝ ᱥᱟᱞᱟᱜ ᱛᱮ ᱠᱟᱛᱷᱟ ᱠᱚᱭ ᱞᱟᱹᱭ ᱥᱚᱫᱚᱨᱟᱫ ᱵᱚᱱᱟ ᱟᱥᱟᱢ ᱤᱫᱤ ᱠᱟᱛᱮᱫ ᱦᱚᱸ, ᱟᱨ ᱵᱟᱹᱠᱤ ᱯᱨᱳᱜᱨᱟᱢ ᱦᱚᱸ ᱱᱟᱭ ᱱᱟᱯᱟᱭ ᱥᱟᱨ ᱥᱟᱹᱜᱩᱱ ᱛᱮ ᱟᱨᱚ ᱦᱩᱭᱩᱜ ᱢᱟ᱾ ᱟᱫᱚ ᱴᱷᱤᱠ ᱜᱮᱭᱟ, ᱢᱟ ᱟᱹᱰᱤ ᱜᱩᱱᱢᱟᱱ ᱥᱟᱨᱦᱟᱣ᱾ ᱟᱵᱚ ᱠᱚ ᱛᱟᱞᱟᱨᱮ ᱥᱟᱦᱮᱵ ᱠᱟᱛᱷᱟᱭ ᱫᱚᱦᱚᱭᱟ ᱱᱤᱛᱚᱜ, ᱟᱵᱚ ᱫᱷᱮᱭᱟᱱ ᱛᱮᱵᱚᱱ ᱟᱸᱡᱚᱢ ᱢᱟ᱾ ᱦᱮᱸ᱾ ᱟᱪᱪᱷᱟ, ᱦᱚᱞᱟ ᱢᱤᱫᱴᱮᱱ ᱨᱤᱯᱳᱨᱴᱤᱝ ᱤᱧ ᱮᱢ ᱞᱮᱫᱟ, ᱚᱱᱟᱜᱮ ᱛᱮᱦᱮᱧ ᱟᱨ ᱢᱤᱫ ᱫᱷᱟᱣ ᱤᱧ ᱞᱟᱹᱭᱮᱜᱼᱟ ᱡᱮ ᱜᱳᱯᱟᱞ ᱢᱟᱹᱡᱷᱤ, ᱪᱤᱯ ᱴᱤᱴᱤ ᱢᱟᱞᱫᱟ, ᱩᱱᱤ ᱨᱤᱴᱟᱭᱟᱨ ᱮᱱᱟᱭ ᱟᱨ ᱱᱤᱛ ᱫᱚ ᱨᱟᱩᱨᱠᱮᱞᱟ ᱨᱮ ᱛᱟᱦᱮᱱ ᱠᱟᱱᱟᱭ᱾ ᱟᱫᱚ ᱜᱳᱯᱟᱞ ᱢᱟᱹᱡᱷᱤ ᱟᱵᱚ ᱥᱮᱸᱜᱮᱞ ᱠᱟᱹᱢᱤᱭᱟᱹ ᱠᱚ ᱟᱨ ᱟᱹᱞᱤᱧ ᱦᱚᱸ ᱴᱨᱮᱱ ᱛᱮ ᱦᱤᱡᱩᱜ ᱥᱮᱱᱚᱜ, ᱢᱟᱞᱫᱟ ᱨᱮ ᱟᱬᱜᱚᱱ ᱫᱮᱡᱚᱜ ᱟᱹᱰᱤ ᱜᱚᱲᱚ ᱛᱟᱦᱮᱸ ᱟᱠᱟᱱᱟ᱾ ᱟᱫᱚ ᱱᱤᱛ ᱫᱚ ᱨᱤᱴᱟᱭᱟᱨ ᱮᱱ ᱠᱷᱟᱱ ᱨᱟᱩᱨᱠᱮᱞᱟ ᱨᱮ ᱵᱟᱥᱟᱭᱮᱱᱟᱭ᱾ ᱟᱫᱚ ᱦᱚᱞᱟ ᱜᱳᱯᱟᱞ ᱢᱟᱹᱡᱷᱤ ᱟᱨ ᱟᱡ ᱵᱟᱹᱦᱩ ᱤᱧ ᱧᱮᱧᱮᱞ ᱠᱤᱱ ᱦᱮᱡ ᱞᱮᱱᱟ, ᱧᱟᱯᱟᱢᱚᱜ᱾ ᱤᱧᱤᱧ ᱞᱟᱹᱭ ᱟᱫᱮᱭᱟ ᱪᱮ ᱨᱟᱩᱨᱠᱮᱞᱟ ᱨᱮᱜᱮ ᱜᱩᱰᱮᱱ ᱢᱟᱨᱰᱤ ᱟᱨ ᱱᱚᱨᱮᱱᱫᱨᱚ ᱦᱮᱢᱵᱨᱚᱢ, ᱥᱮᱸᱜᱮᱞ ᱞᱤᱰᱟᱨ ᱦᱚᱸ ᱥᱴᱤᱞ ᱠᱳᱢᱯᱟᱱᱤ ᱨᱮᱠᱤᱱ ᱠᱟᱹᱢᱤᱭᱟ, ᱟᱫᱚ ᱠᱤᱱ ᱛᱟᱦᱮᱸᱭᱟ᱾ ᱟᱫᱚ ᱟᱯᱮ ᱠᱚᱯᱮ ᱧᱟᱯᱟᱢ ᱞᱮᱱᱠᱷᱟᱱ ᱴᱟᱭᱤᱢ ᱯᱟᱥ ᱦᱚᱸ ᱦᱩᱭᱩᱜᱼᱟ ᱟᱨ ᱜᱟᱞᱢᱟᱨᱟᱣ ᱠᱚ᱾ ᱟᱫᱚ ᱜᱳᱯᱟᱞ ᱢᱟᱹᱡᱷᱤ ᱢᱮᱱ ᱠᱮᱜᱼᱟ, ᱴᱷᱤᱠ ᱜᱮᱭᱟ, ᱟᱫᱚ ᱜᱩᱰᱮᱱ ᱫᱚ ᱜᱳᱯᱟᱞᱟᱜ ᱱᱚᱢᱵᱚᱨ ᱦᱳᱣᱟᱴᱥᱮᱯ ᱨᱤᱧ ᱵᱷᱮᱡᱟ ᱟᱠᱟᱫᱮᱭᱟ᱾ ᱟᱫᱚ ᱜᱳᱯᱟᱞ ᱢᱟᱹᱡᱷᱤ ᱟᱵᱚ ᱠᱚᱭ ᱜᱚᱲᱚᱣᱟᱫ ᱵᱚᱱ ᱛᱟᱦᱮᱸᱫ, ᱚᱱᱟ ᱦᱤᱥᱟᱹᱵ ᱛᱮ ᱱᱤᱛ ᱨᱟᱩᱨᱠᱮᱞᱟ ᱨᱮ ᱢᱮᱱᱟᱭᱟ᱾ ᱡᱟᱦᱟᱱ ᱠᱟᱹᱢᱤ ᱠᱚ ᱛᱟᱭ ᱵᱟᱹᱱᱩᱜᱼᱟ, ᱛᱚ ᱚᱸᱰᱮ ᱦᱚᱸ ᱟᱡᱟᱜ ᱜᱚᱲᱚ ᱵᱚ ᱦᱟᱛᱟᱣ ᱫᱟᱲᱮᱭᱟᱜᱼᱟ᱾ ᱱᱚᱣᱟ ᱜᱮ ᱨᱤᱯᱳᱨᱴ᱾ ᱟᱨ ᱠᱤᱥᱚᱱᱜᱚᱸᱡᱽ ᱨᱮ ᱦᱚᱞᱟ ᱢᱤᱫᱴᱟᱝ ᱨᱤᱯᱳᱨᱴ ᱦᱮᱡ ᱮᱱᱟ ᱡᱩᱢ ᱨᱮ, ᱡᱮ ᱥᱚᱛᱭᱚᱵᱤᱨ ᱢᱩᱨᱢᱩ ᱯᱟᱞᱮ ᱧᱩᱛᱩᱢ᱾ ᱟᱫᱚ ᱩᱱᱤ ᱫᱚᱧ ᱴᱷᱤᱠᱟᱹᱭᱮ ᱠᱟᱱᱟ, ᱩᱱᱤ ᱟᱵᱚᱣᱟᱜ ᱠᱟᱹᱢᱤ ᱨᱮ ᱯᱩᱨᱟᱹ ᱜᱚᱲᱚ ᱨᱮ ᱛᱟᱦᱮᱸ ᱠᱟᱱᱟ᱾ ᱟᱫᱚ ᱟᱹᱰᱤ ᱫᱩᱠ ᱨᱮᱭᱟᱜ ᱠᱟᱛᱷᱟ, ᱩᱱᱤ ᱠᱚ ᱢᱟᱨᱰᱟᱨ ᱠᱮᱫᱮᱭᱟ᱾ ᱟᱨ ᱟᱵᱚ ᱥᱮᱸᱜᱮᱞ ᱨᱤᱱ ᱦᱚᱲ ᱦᱚᱞᱟ ᱠᱚ ᱧᱟᱯᱟᱢ ᱮᱱᱟ, ᱛᱷᱟᱱᱟ ᱯᱩᱞᱤᱥ ᱨᱮᱦᱚᱸ ᱨᱤᱯᱳᱨᱴ ᱠᱚ ᱮᱢ ᱠᱮᱜᱼᱟ᱾ ᱟᱫᱚ ᱱᱚᱣᱟ ᱜᱮ ᱵᱟᱨᱭᱟ ᱠᱷᱚᱵᱚᱨ ᱤᱧ ᱞᱟᱹᱭ ᱥᱟᱱᱟ ᱠᱤᱫᱤᱧᱟ᱾ ᱟᱨ ᱥᱮᱸᱜᱮᱞ ᱥᱚᱢᱟᱡᱽ ᱥᱩᱫᱷᱟᱹᱨ ᱥᱚᱵᱷᱟ, ᱱᱚᱣᱟ ᱡᱟᱵ ᱛᱟᱠ ᱥᱚᱢᱟᱡᱽ ᱨᱮ ᱟᱵᱚ ᱵᱟᱵᱚ ᱥᱩᱫᱷᱟᱹᱨᱟ, ᱟᱵᱚ ᱫᱚ ᱨᱟᱡᱽ ᱧᱟᱢ ᱠᱟᱛᱮ ᱦᱚᱸ ᱪᱟᱯᱚ ᱡᱩᱲᱩ, ᱵᱷᱟᱥᱟ ᱧᱟᱢ ᱠᱟᱛᱮ ᱦᱚᱸ ᱪᱟᱯᱚ ᱡᱩᱲᱩ, ᱥᱟᱨᱱᱟ ᱫᱷᱚᱨᱚᱢ ᱠᱳᱰ ᱧᱟᱢ ᱠᱟᱛᱮ ᱦᱚᱸᱵᱚ ᱪᱟᱯᱚ ᱡᱩᱲᱩ ᱜᱮᱭᱟ᱾ ᱠᱟᱨᱚᱱ ᱟᱵᱚᱣᱟᱜ ᱫᱷᱚᱨᱚᱢ ᱢᱟᱱᱮ ᱢᱟ ᱨᱩᱢᱩᱜ ᱟᱨ ᱵᱩᱞᱩᱜ᱾ ᱫᱷᱚᱨᱚᱢ ᱢᱟᱱᱮ ᱡᱩᱢᱤᱫ ᱵᱟᱝ ᱠᱟᱱᱟ, ᱥᱤᱠᱠᱷᱟ ᱵᱟᱝ ᱠᱟᱱᱟ, ᱥᱣᱟᱥᱛᱷᱚ ᱵᱟᱝ ᱠᱟᱱᱟ, ᱥᱮᱣᱟ ᱵᱟᱝ ᱠᱟᱱᱟ, ᱨᱟᱡᱽᱱᱤᱛᱤ ᱵᱟᱝ ᱠᱟᱱᱟ᱾ ᱠᱷᱟᱹᱞᱤ ᱡᱚᱢ ᱢᱮ, ᱧᱩᱭ ᱢᱮ, ᱮᱱᱮᱡ ᱢᱮ, ᱥᱮᱨᱮᱧ ᱢᱮ, ᱨᱩᱢᱩᱜ ᱢᱮ, ᱵᱩᱞᱩᱜ ᱢᱮ᱾ ᱛᱚ ᱪᱚᱞᱚ, ᱥᱚᱢᱟᱡᱽ ᱥᱩᱫᱷᱟᱹᱨ ᱠᱟᱹᱢᱤ ᱨᱮ ᱯᱩᱨᱟᱹ ᱡᱳᱨ ᱵᱚ ᱮᱢᱟ᱾ ᱟᱨ ᱥᱮᱱᱥᱟᱥ ᱠᱚ ᱦᱤᱡᱩᱜ ᱞᱟᱹᱜᱤᱫ ᱡᱟᱹᱛᱤ ᱡᱚᱱᱚᱜᱚᱬᱚᱱᱟ ᱦᱩᱭ ᱨᱮᱭᱟᱜ ᱜᱷᱳᱥᱱᱟ ᱯᱨᱚᱫᱷᱟᱱ ᱢᱚᱱᱛᱨᱤ ᱟᱨ ᱵᱤᱡᱮᱯᱤ ᱥᱚᱨᱠᱟᱨ ᱥᱮᱫ ᱠᱷᱚᱱ ᱦᱩᱭ ᱟᱠᱟᱱᱟ᱾ ᱟᱫᱚ ᱡᱟᱹᱛᱤ ᱡᱚᱱᱚᱜᱚᱬᱚᱱᱟ ᱢᱟᱱᱮ ᱟᱢᱟᱜ ᱪᱮᱫ ᱡᱟᱹᱛᱤ ᱠᱟᱱᱟ, ᱟᱨ ᱚᱱᱟ ᱥᱟᱞᱟᱜ ᱛᱮᱜᱮ ᱫᱷᱚᱨᱚᱢ ᱦᱚᱸᱠᱚ ᱚᱞᱟ᱾ ᱟᱫᱚ ᱱᱚᱣᱟ ᱤᱫᱤ ᱠᱟᱛᱮ ᱦᱚᱸ ᱡᱟᱭᱜᱟ ᱡᱟᱭᱜᱟ ᱨᱮ ᱡᱟᱜᱽᱣᱟᱨ ᱢᱤᱴᱤᱝ ᱠᱚᱫᱚ ᱦᱩᱭᱩᱜ ᱫᱚᱨᱠᱟᱨ᱾ ᱡᱚᱦᱟᱨ᱾ ᱟᱹᱰᱤ ᱥᱟᱨᱦᱟᱣ᱾ ᱟᱵᱚ ᱠᱚ ᱛᱟᱞᱟᱨᱮ ᱡᱤᱣᱮᱫ ᱵᱚᱸᱜᱟ ᱠᱟᱛᱷᱟᱭ ᱥᱚᱫᱚᱨ ᱟᱵᱚᱱᱟ ᱨᱤᱯᱳᱨᱴᱤᱝ ᱞᱮᱠᱟ ᱛᱮᱦᱚᱸ᱾ ᱟᱵᱚ ᱠᱤᱥᱟᱱᱜᱚᱸᱡᱽ ᱨᱮ ᱡᱟᱦᱟᱸᱭ ᱱᱩᱭ ᱛᱟᱦᱮᱸ ᱠᱟᱱ ᱛᱟᱵᱚᱱᱟ ᱟᱵᱚᱨᱮᱱ ᱵᱷᱚᱠᱛᱚᱵᱤᱨ ᱞᱮᱠᱟ ᱧᱩᱛᱩᱢ ᱛᱟᱭ, ᱧᱩᱛᱩᱢ ᱩᱱᱟᱹᱜ ᱢᱚᱡᱽ ᱛᱮ ᱵᱟᱹᱧ ᱯᱩᱥᱴᱟᱹᱣ ᱫᱟᱲᱮᱭᱟᱜ ᱠᱟᱱᱟ ᱤᱧᱦᱚᱸ᱾ ᱟᱫᱚ ᱚᱱᱟ ᱨᱤᱯᱳᱨᱴ ᱛᱟᱦᱮᱸ ᱠᱟᱱ ᱜᱮᱭᱟ, ᱤᱧᱦᱚᱸ ᱵᱟᱹᱧ ᱨᱤᱯᱳᱨᱴ ᱞᱮᱫ ᱛᱟᱵᱚᱱᱟ᱾ ᱚᱠᱟ ᱦᱤᱞᱳᱜ ᱠᱚ ᱢᱟᱰᱟᱨᱤᱭᱟ, ᱫᱚᱥᱟᱨ ᱛᱮᱥᱟᱨ ᱠᱤ ᱥᱩᱠᱞᱟ ᱞᱮ ᱨᱤᱯᱳᱨᱴ ᱟᱹᱫᱤᱧ ᱛᱟᱦᱮᱱᱟ ᱤᱧᱦᱚᱸ᱾ ᱟᱨ ᱟᱵᱚᱨᱮᱱ ᱞᱤᱰᱟᱨ ᱠᱚᱠᱚ ᱪᱟᱞᱟᱣ ᱞᱮᱱᱟ, ᱡᱟᱦᱟᱸ ᱥᱟᱦᱮᱵ ᱠᱚ ᱞᱟᱹᱭ ᱟᱵᱚᱱᱟ, ᱤᱧ ᱴᱷᱮᱱ ᱦᱚᱸᱠᱚ ᱯᱷᱳᱱ ᱞᱮᱫ ᱜᱮᱭᱟ᱾ ᱟᱨ ᱚᱱᱟ ᱥᱟᱞᱟᱜ ᱛᱮ ᱚᱸᱰᱮᱱᱟᱜ ᱵᱤᱦᱟᱨ ᱯᱚᱱᱚᱛ ᱨᱮᱱᱟᱜ ᱟᱨ ᱢᱤᱫᱴᱮᱡ ᱨᱤᱯᱳᱨᱴᱤᱝ ᱦᱟᱸᱜ ᱟᱨ ᱤᱧ ᱦᱤᱲᱤᱧ ᱠᱟᱜ ᱠᱟᱱᱟ᱾ ᱚᱱᱟ ᱫᱚ ᱥᱚᱢᱵᱷᱚᱵᱚᱛᱚ ᱢᱤᱫ ᱢᱟᱥ ᱨᱮ ᱦᱟᱸᱜ ᱡᱟᱦᱟᱸ ᱟᱵᱚ ᱵᱚᱱ ᱢᱮᱱᱮᱫ ᱛᱟᱦᱮᱱᱟ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱥᱮᱫ ᱠᱷᱚᱱ ᱥᱚᱵᱷᱟ ᱦᱩᱭᱩᱜ ᱨᱮᱱᱟᱜ ᱠᱟᱛᱷᱟ, ᱟᱫᱚ ᱢᱮ 30 ᱛᱟᱹᱨᱤᱠᱷ ᱦᱟᱸᱜ ᱱᱩᱠᱩ ᱟᱱᱩᱢᱟᱱᱤᱠ ᱠᱚ ᱜᱚᱴᱟᱣ ᱟᱠᱟᱫᱟ᱾ ᱟᱫᱚ ᱯᱷᱟᱭᱱᱟᱞ ᱦᱟᱸᱜ ᱨᱤᱯᱳᱨᱴ ᱛᱚ ᱚᱱᱟᱜᱮ ᱯᱟᱲᱟᱜ ᱠᱟᱱᱟ, ᱠᱷᱟᱡ ᱰᱮᱴ ᱦᱟᱸᱜ ᱢᱤᱫ ᱵᱟᱨ ᱦᱟᱱᱛᱮ ᱱᱟᱛᱮ ᱫᱟᱲᱮᱭᱟᱜᱼᱟ, ᱢᱮᱱᱠᱷᱟᱱ 30 ᱢᱮ ᱫᱚ ᱱᱩᱠᱩ ᱠᱚ ᱩᱭᱦᱟᱹᱨ ᱛᱤᱭᱟᱹᱜ ᱠᱟᱫᱟ᱾ ᱱᱚᱣᱟ ᱦᱚᱸ ᱵᱚᱱ ᱟᱵᱚ ᱫᱤᱥᱟᱹ ᱨᱮ ᱦᱟᱸᱜ ᱛᱟᱦᱮᱱ ᱢᱟ, ᱯᱷᱟᱭᱱᱟᱞ ᱧᱚᱜ ᱞᱮᱱᱠᱷᱟᱱ ᱦᱟᱸᱜ ᱵᱚᱱ ᱠᱞᱤᱭᱟᱨᱟ ᱱᱤᱭᱟᱹ᱾ ᱟᱫᱚ ᱴᱷᱤᱠ ᱜᱮᱭᱟ, ᱢᱟ ᱛᱟᱵᱚᱱ᱾ ᱛᱚ 10:01 ᱵᱟᱡᱟᱣ ᱮᱱᱟ᱾ ᱠᱟᱛᱷᱟ ᱠᱚ ᱫᱚᱦᱚ ᱨᱮᱱᱟᱜ ᱠᱟᱛᱷᱟ ᱵᱟᱹᱱᱩᱜ ᱠᱷᱟᱱ, ᱮᱱᱠᱷᱟᱱ ᱡᱩᱢᱤᱫ ᱵᱟᱠᱷᱮᱲ ᱞᱟᱹᱜᱤᱫ ᱡᱟᱦᱟᱸᱭ ᱡᱩᱫᱤ ᱥᱟᱯᱲᱟᱣ ᱢᱮᱱᱟᱜ ᱯᱮ ᱛᱟᱵᱚᱱ ᱠᱷᱟᱱ, ᱮᱱᱠᱷᱟᱱ ᱵᱚᱱ ᱡᱩᱢᱤᱫ ᱵᱟᱠᱷᱮᱲ ᱵᱚᱱ ᱵᱟᱠᱷᱮᱲ ᱫᱟᱲᱮᱭᱟᱜᱼᱟ᱾ ᱥᱟᱯᱲᱟᱣ᱾